ᱛᱚᱵᱮ ᱱᱚᱰᱮ ᱪᱮᱫ ᱵᱚᱱ ᱧᱮᱞ ᱠᱮᱫᱟ? ᱤᱥᱚᱨᱟᱜ ᱨᱟᱡᱽ, ᱯᱨᱚᱵᱷᱩ ᱡᱤᱥᱩ ᱢᱟᱹᱥᱤ ᱭᱟᱜ ᱡᱟᱱᱟᱢ ᱪᱮᱫ ᱜᱷᱳᱥᱱᱟᱭᱮᱱᱟ? ᱢᱤᱫᱴᱮᱱ ᱨᱟᱡᱽ ᱡᱟᱱᱟᱢ ᱟᱠᱟᱱᱟ᱾ ᱯᱨᱚᱵᱷᱩ ᱡᱤᱥᱩ ᱢᱟᱹᱥᱤ ᱛᱤᱨᱮ ᱠᱟᱹᱢᱤ ᱮᱦᱚᱵ ᱠᱮᱫᱟ, ᱪᱮᱫ ᱮ ᱢᱮᱱ ᱠᱮᱫᱟ? ᱤᱥᱚᱨᱟᱜ ᱨᱟᱡᱽ ᱫᱚ ᱥᱩᱨ ᱟᱠᱟᱱᱟ᱾ ᱟᱨ ᱤᱱᱟᱹ ᱛᱟᱭᱚᱢ ᱩᱱᱤᱭᱟᱜ ᱡᱤᱵᱚᱱ ᱡᱩᱫᱤ ᱵᱚᱱ ᱧᱮᱞ ᱞᱮᱠᱷᱟᱡ, ᱩᱱᱤᱭᱟᱜ ᱡᱤᱵᱚᱱ ᱡᱩᱫᱤ ᱵᱚᱱ ᱧᱮᱞ ᱞᱮᱠᱷᱟᱡ, ᱩᱱᱤᱭᱟᱜ ᱡᱤᱵᱚᱱ ᱨᱮᱵᱚᱱ ᱧᱮᱞ ᱫᱟᱲᱮᱭᱟᱜ ᱠᱟᱱᱟ ᱤᱥᱚᱨᱟᱜ ᱨᱟᱡᱽ ᱨᱮᱭᱟᱜ ᱥᱮᱢᱯᱚᱞ ᱩᱱᱤ ᱩᱫᱩᱜ ᱟᱫ ᱵᱚᱱᱟ᱾ ᱜᱚᱡ ᱦᱚᱲ ᱠᱚ ᱡᱤᱣᱮᱫ ᱵᱮᱨᱮᱫᱚᱜ ᱠᱟᱱᱟ, ᱠᱟᱬᱟ ᱦᱚᱲ ᱠᱚ ᱡᱚᱱᱚᱢ ᱠᱷᱚᱡ ᱠᱟᱬᱟ ᱦᱚᱲ ᱠᱚ ᱧᱮᱧᱮᱞ ᱠᱟᱱᱟ, ᱞᱮᱰᱷᱟ ᱦᱚᱲ ᱠᱚ ᱛᱟᱲᱟᱢ ᱮᱫᱟ, ᱦᱟᱦᱟᱲᱟ ᱠᱟᱹᱢᱤ ᱠᱚ ᱠᱟᱹᱢᱤᱜ ᱠᱟᱱᱟ᱾ ᱟᱨ ᱡᱩᱫᱤ ᱩᱱᱤᱭᱟᱜ ᱜᱩᱡᱩᱜ ᱞᱟᱦᱟ ᱨᱮᱱᱟᱜ ᱢᱤᱫᱴᱮᱱ ᱜᱷᱚᱴᱱᱟ ᱵᱚᱱ ᱧᱮᱞ, ᱚᱸᱰᱮ ᱦᱚᱸ ᱨᱟᱡᱽ ᱨᱮᱱᱟᱜ ᱜᱷᱳᱥᱱᱟ ᱦᱩᱭ ᱞᱮᱱᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 18 ᱦᱟᱹᱴᱤᱧ, 33 ᱠᱟᱹᱞᱤ ᱠᱷᱚᱡ ᱞᱟᱦᱟ ᱥᱮᱫ ᱤᱧ ᱯᱟᱲᱦᱟᱣ ᱤᱫᱤᱭᱮᱫ ᱛᱟᱵᱚᱱᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, 18 ᱦᱟᱹᱴᱤᱧ, ᱚᱱᱟ ᱨᱮᱱᱟᱝ 33 ᱠᱟᱹᱞᱤ ᱠᱷᱚᱱ 37 ᱠᱟᱹᱞᱤ᱾ ᱱᱚᱰᱮ ᱢᱮᱱᱫᱟ, ᱩᱱᱨᱮ ᱯᱤᱞᱟᱹᱛ ᱫᱚ ᱟᱨᱦᱚᱸ ᱚᱲᱟᱜ ᱵᱷᱤᱛᱨᱤ ᱛᱮᱭᱮ ᱵᱚᱞᱚᱭᱮᱱᱟ ᱟᱨ ᱡᱤᱥᱩᱭ ᱦᱚᱦᱚᱣᱟᱫᱮ ᱛᱮᱭᱮ ᱢᱮᱛᱟᱫᱮᱭᱟ, "ᱟᱢ ᱫᱚ ᱪᱮᱫ ᱡᱤᱦᱩᱫᱤ ᱠᱚᱨᱮᱱ ᱨᱟᱡᱽ ᱠᱟᱱᱟᱢ?" ᱯᱨᱚᱵᱷᱩ ᱡᱤᱥᱩ ᱢᱟᱹᱥᱤ ᱯᱤᱞᱟᱹᱛ ᱨᱟᱡᱟ ᱴᱷᱮᱡ ᱠᱚ ᱟᱹᱜᱩ ᱟᱠᱟᱫᱮᱭᱟ, ᱵᱤᱪᱟᱹᱨ ᱮᱫᱮ ᱠᱟᱱᱟ ᱠᱚ, ᱟᱨ ᱱᱚᱣᱟ ᱠᱚ ᱢᱟᱝ ᱮᱫ ᱠᱟᱱᱟ, ᱱᱩᱭ ᱫᱚ ᱠᱨᱩᱥ ᱨᱮ ᱞᱟᱫᱮᱭᱮᱢ, ᱱᱩᱭ ᱫᱚ ᱫᱳᱥᱤ ᱴᱷᱟᱦᱨᱟᱣᱮᱢ, ᱫᱳᱥ ᱞᱟᱜᱟᱣ ᱠᱟᱛᱮ ᱩᱱᱤ ᱫᱚ ᱜᱚᱡ ᱜᱤᱰᱤ ᱠᱟᱭ ᱠᱚ ᱢᱮᱱᱮᱫ ᱠᱟᱱ ᱛᱟᱦᱮᱸ ᱠᱟᱱᱟ᱾ ᱯᱤᱞᱟᱹᱛ ᱨᱟᱡᱟ ᱴᱷᱮᱡ ᱠᱚ ᱟᱹᱜᱩ ᱟᱠᱟᱫᱮᱭᱟ᱾ ᱟᱨ ᱢᱤᱫᱴᱮᱱ ᱩᱱᱠᱩᱣᱟᱜ ᱫᱳᱥ ᱤᱞᱡᱟᱢ ᱫᱚ ᱪᱮᱫ ᱛᱟᱦᱮᱸ ᱠᱟᱱᱟ? ᱡᱤᱦᱩᱫᱤ ᱠᱚᱨᱮᱱ ᱨᱟᱡᱟ ᱠᱟᱱᱟᱭ ᱢᱮᱱᱛᱮ᱾ ᱟᱨ ᱯᱟᱥᱮᱡ ᱱᱚᱣᱟ ᱤᱭᱟᱹ ᱛᱮᱜᱮ ᱨᱟᱡᱟ ᱢᱮᱱ ᱠᱟᱛᱮ ᱚᱸᱰᱮ ᱯᱤᱞᱟᱹᱛ ᱴᱷᱮᱱ ᱠᱚ ᱟᱹᱜᱩ ᱟᱠᱟᱫᱮᱭᱟ᱾ ᱯᱤᱞᱟᱹᱛ ᱮ ᱢᱮᱱᱟ, "ᱳ, ᱤᱧ ᱠᱟᱹᱱᱟᱹᱧ ᱨᱟᱡᱟ, ᱟᱨ ᱢᱤᱫᱴᱮᱡ ᱨᱟᱡᱟ ᱫᱚ ᱚᱠᱟ ᱠᱷᱚᱱ ᱦᱮᱡ ᱮᱱᱟ?" ᱟᱨ ᱱᱚᱣᱟ ᱤᱭᱟᱹ ᱛᱮᱜᱮ ᱯᱟᱥᱮᱡ ᱱᱚᱝᱠᱟᱱᱟᱜ ᱫᱳᱥ ᱩᱱᱤ ᱠᱚ ᱮᱢᱟᱫᱮᱭᱟ, ᱡᱮᱢᱚᱱ ᱱᱩᱭ ᱯᱤᱞᱟᱹᱛ ᱨᱟᱡᱟ ᱫᱚ ᱟᱹᱰᱤ ᱩᱥᱟᱹᱨᱟ ᱛᱮᱭ ᱢᱮᱱ, "ᱳ, ᱱᱩᱭ ᱠᱟᱱᱟᱭ ᱤᱧ ᱨᱮᱱ ᱵᱤᱨᱳᱫᱷᱤ᱾" ᱦᱮᱸ, ᱱᱚᱣᱟ ᱯᱟᱨᱴᱤ ᱨᱮᱱ ᱦᱚᱲ ᱫᱚ ᱦᱟᱱᱟ ᱯᱟᱨᱴᱤ ᱨᱮᱱ ᱦᱚᱲ ᱵᱟᱠᱚ ᱠᱩᱥᱤᱭᱟ, ᱵᱚᱱ ᱵᱟᱰᱟᱭ ᱜᱮᱭᱟ, ᱦᱮᱸ ᱥᱮ ᱵᱟᱝ? ᱯᱤᱞᱟᱹᱛ ᱫᱚ ᱟᱨ ᱢᱤᱫᱴᱮᱡ ᱨᱟᱡᱟ, "ᱳ, ᱤᱧ ᱨᱟᱡᱟ ᱠᱟᱱᱟ, ᱤᱧᱟᱹᱜ ᱡᱟᱭᱜᱟ ᱨᱮ ᱟᱢᱮᱢ ᱦᱤᱡᱩᱜ ᱮᱢ ᱢᱮᱱ ᱮᱫᱟ, ᱴᱷᱤᱠ ᱜᱮᱭᱟ, ᱱᱩᱭ ᱫᱚ ᱜᱚᱡ ᱜᱤᱰᱤ ᱠᱟᱭ ᱯᱮ᱾" ᱯᱟᱥᱮᱡ ᱚᱱᱟ ᱠᱚ ᱦᱩᱫᱤᱥ ᱟᱠᱟᱫ ᱛᱟᱦᱮᱸ ᱠᱟᱱᱟ᱾ ᱟᱫᱚ ᱚᱱᱟ ᱛᱮᱜᱮ ᱱᱚᱰᱮ ᱯᱤᱞᱟᱹᱛ ᱮ ᱠᱩᱞᱤᱭᱮᱫᱮ ᱠᱟᱱᱟ᱾ ᱡᱤᱥᱩᱭ ᱦᱚᱦᱚᱣᱟᱫᱮᱭᱟ ᱟᱨᱮ ᱢᱮᱛᱟᱫᱮᱭᱟ, "ᱟᱢ ᱫᱚ ᱪᱮᱫ ᱡᱤᱦᱩᱫᱤ ᱠᱚᱨᱮᱱ ᱨᱟᱡᱽ ᱠᱟᱱᱟᱢ?" ᱡᱤᱥᱩᱭ ᱢᱮᱱ ᱠᱮᱫᱟ, "ᱟᱢ ᱫᱚ ᱪᱮᱫ ᱟᱯᱱᱟᱨ ᱛᱮ ᱱᱚᱣᱟ ᱠᱟᱛᱷᱟᱢ ᱨᱚᱲ ᱮᱫᱟ, ᱥᱮ ᱮᱴᱟᱜ ᱦᱚᱲ ᱤᱧ ᱨᱮᱭᱟᱝ ᱠᱚ ᱞᱟᱹᱭ ᱟᱠᱟᱣᱟᱫ ᱢᱮᱭᱟ?" ᱯᱨᱚᱵᱷᱩ ᱡᱤᱥᱩ ᱢᱟᱹᱥᱤ ᱱᱚᱰᱮ ᱟᱨ ᱢᱤᱫᱴᱮᱡ ᱥᱟᱣᱟᱞᱮ ᱠᱩᱞᱤ ᱨᱩᱣᱟᱹᱲ ᱠᱮᱫᱮᱭᱟ, ᱱᱚᱣᱟ ᱫᱚ ᱟᱢᱮᱢ ᱢᱮᱱ ᱮᱫᱟ ᱥᱮ ᱩᱱᱠᱩ ᱵᱷᱤᱲ ᱨᱮᱱ ᱦᱚᱲ ᱠᱚ ᱢᱮᱱ ᱮᱫᱟ, ᱚᱱᱟ ᱠᱟᱨᱚᱱ ᱛᱮ ᱱᱚᱣᱟ ᱠᱟᱛᱷᱟ ᱫᱚᱢ ᱢᱮᱱ ᱮᱫᱟ? ᱯᱤᱞᱟᱹᱛ ᱫᱚᱭ ᱨᱚᱲ ᱨᱩᱣᱟᱹᱲ ᱠᱮᱫᱟ, ᱤᱧ ᱫᱚ ᱪᱮᱫ ᱡᱤᱦᱩᱫᱤ ᱠᱟᱹᱱᱟᱹᱧ? ᱟᱢ ᱡᱟᱹᱛ ᱨᱮᱱ ᱦᱚᱲ ᱟᱨ ᱢᱟᱨᱟᱝ ᱱᱟᱭᱠᱮ ᱠᱚᱜᱮ ᱪᱚᱝ ᱤᱧ ᱴᱷᱮᱱ ᱠᱚ ᱥᱩᱯᱨᱩᱫ ᱟᱠᱟᱫ ᱢᱮ᱾ ᱟᱢ ᱫᱚ ᱪᱮᱫ ᱮᱢ ᱪᱤᱠᱟᱹᱣ ᱟᱠᱟᱫᱟ? ᱪᱮᱫ ᱮᱢ ᱫᱳᱥ ᱟᱠᱟᱫᱟ? ᱛᱟᱨ ᱢᱟᱱᱮ ᱱᱩᱭ ᱦᱚᱲᱮ ᱢᱮᱱ ᱠᱮᱫᱟ, ᱤᱧ ᱫᱚ ᱵᱟᱹᱧ ᱢᱮᱱ ᱮᱫᱟ, ᱟᱢ ᱨᱮᱱ ᱦᱚᱲ ᱜᱮᱠᱚ ᱢᱮᱱ ᱮᱫᱟ ᱱᱚᱣᱟ ᱠᱟᱛᱷᱟ ᱫᱚ᱾ ᱚᱱᱟ ᱨᱮᱱᱟᱜ ᱨᱚᱲ ᱨᱩᱣᱟᱹᱲ ᱨᱮ ᱯᱨᱚᱵᱷᱩ ᱡᱤᱥᱩ ᱢᱟᱹᱥᱤ ᱢᱮᱱ ᱠᱮᱫᱟ, ᱡᱤᱥᱩᱭ ᱢᱮᱱ ᱠᱮᱫᱟ, ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ᱾ ᱮᱱᱛᱮ ᱱᱚᱣᱟ ᱫᱷᱟᱹᱨᱛᱤ ᱨᱮᱭᱟᱜ ᱛᱟᱦᱮᱱ ᱠᱷᱟᱱ, ᱮᱸᱰᱮᱠᱷᱟᱱ ᱤᱧ ᱨᱮᱱ ᱦᱚᱲ ᱠᱚ ᱞᱟᱹᱲᱦᱟᱹᱭ ᱠᱚᱜᱼᱟ, ᱡᱮᱢᱚᱱ ᱡᱤᱦᱩᱫᱤ ᱢᱩᱠᱷᱤᱭᱟᱹ ᱠᱚᱣᱟᱜ ᱛᱤ ᱨᱮ ᱟᱞᱚᱧ ᱯᱟᱲᱟᱣᱚᱜ, ᱢᱮᱱᱠᱷᱟᱱ ᱤᱧᱟᱹᱜ ᱨᱟᱡᱽ ᱫᱚ ᱱᱚᱰᱮᱱᱟᱜ ᱫᱚ ᱵᱟᱝ ᱠᱟᱱᱟ᱾ ᱤᱧᱟᱹᱜ ᱨᱟᱡᱽ ᱫᱚ ᱱᱚᱰᱮᱱᱟᱜ ᱫᱚ ᱵᱟᱝ ᱠᱟᱱᱟ᱾ ᱯᱟᱥᱮᱡ ᱚᱦᱚᱧ ᱢᱮᱱ ᱠᱮᱭᱟ, ᱟᱵᱚᱣᱟᱜ ᱜᱤᱨᱡᱟᱹ ᱨᱮᱱᱟᱝ ᱫᱷᱟᱨᱟ ᱨᱮ ᱱᱚᱣᱟ ᱠᱟᱛᱷᱟ ᱢᱮᱱᱟᱜᱼᱟ, ᱡᱟᱦᱟᱸ ᱴᱷᱮᱡ ᱵᱚᱱ ᱨᱚᱲ ᱛᱤᱭᱳᱜ ᱮᱫᱟ ᱵᱟᱝ? ᱛᱤᱨᱮ ᱯᱤᱞᱟᱹᱛᱮ ᱠᱩᱞᱤ ᱞᱮᱫᱮ ᱡᱮ, "ᱟᱢ ᱫᱚᱢ ᱨᱟᱡᱽ ᱠᱟᱱᱟ?" ᱱᱚᱣᱟ ᱫᱚ ᱵᱟᱭ ᱵᱟᱝ ᱞᱮᱫᱟ᱾ ᱢᱮᱱᱠᱷᱟᱱ ᱪᱮᱫ ᱮ ᱦᱮᱸ ᱠᱮᱫᱟ? ᱱᱚᱣᱟᱭ ᱢᱮᱱ ᱠᱮᱫᱟ, "ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ᱾" ᱡᱤᱥᱩ ᱢᱟᱹᱥᱤ ᱜᱩᱡᱩᱜ ᱫᱤᱞᱟ ᱫᱤᱞᱤ ᱨᱮ ᱥᱮᱴᱮᱨ ᱟᱠᱟᱱᱟ᱾ ᱯᱮᱭᱟ ᱜᱷᱚᱴᱱᱟ ᱵᱚᱱ ᱧᱮᱞ ᱠᱮᱫᱟ᱾ ᱯᱟᱹᱦᱤᱞᱟᱜ ᱜᱷᱚᱴᱱᱟ ᱨᱮ ᱛᱤᱨᱮ ᱡᱟᱱᱟᱢᱚᱜ ᱠᱟᱱᱟ, ᱪᱮᱫ ᱜᱷᱳᱥᱱᱟᱭᱮᱱᱟ? ᱪᱤᱞᱤ ᱡᱟᱱᱟᱢ ᱟᱠᱟᱱᱟ? ᱢᱤᱫᱴᱮᱱ ᱨᱟᱡᱟᱭ ᱡᱟᱱᱟᱢ ᱟᱠᱟᱱᱟ᱾ ᱯᱨᱚᱵᱷᱩ ᱡᱤᱥᱩ ᱢᱟᱹᱥᱤ ᱛᱤᱨᱮ ᱟᱭᱟᱜ ᱠᱟᱹᱢᱤ ᱮᱦᱚᱵ ᱠᱮᱫᱟ, ᱪᱮᱫ ᱢᱮᱱ ᱠᱟᱛᱮ ᱮᱦᱚᱵ ᱠᱮᱫᱟ? ᱤᱥᱚᱨᱟᱜ ᱨᱟᱡᱽ ᱥᱩᱨ ᱟᱠᱟᱱᱟ᱾ ᱟᱨ ᱡᱤᱥᱩ ᱢᱟᱹᱥᱤ ᱮᱱᱮ ᱱᱟᱦᱟᱜ ᱠᱚ ᱜᱚᱡᱮ, ᱚᱱᱟ ᱞᱟᱦᱟᱨᱮ ᱪᱮᱫ ᱮ ᱢᱮᱱ ᱠᱮᱫᱟ? ᱵᱟᱭ ᱵᱟᱝ ᱞᱮᱫᱟ ᱡᱮ ᱤᱧ ᱫᱚ ᱨᱟᱡᱟ ᱫᱚᱧ ᱵᱟᱝ ᱠᱟᱱᱟ ᱢᱮᱱᱛᱮ᱾ ᱵᱟᱭ ᱵᱟᱝ ᱞᱮᱫᱟ᱾ ᱢᱮᱱᱠᱷᱟᱱ ᱱᱚᱣᱟᱭ ᱢᱮᱱ ᱠᱮᱫᱟ, ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ᱾ ᱥᱮ ᱢᱤᱫ ᱨᱚᱠᱚᱢ ᱛᱮᱵᱚᱱ ᱢᱮᱱ ᱠᱮᱭᱟ, ᱯᱨᱚᱵᱷᱩ ᱡᱤᱥᱩ ᱢᱟᱹᱥᱤ ᱢᱮᱱ ᱮᱫᱟ, ᱦᱮᱸ, ᱨᱟᱡᱟ ᱠᱟᱱ ᱜᱤᱭᱟᱹᱧ, ᱢᱮᱱᱠᱷᱟᱱ ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ᱾ ᱯᱤᱞᱟᱹᱛ ᱫᱚ ᱡᱤᱥᱩᱭ ᱢᱮᱛᱟ ᱫᱮᱭᱟ, ᱮᱸᱰᱮᱠᱷᱟᱱ ᱟᱢ ᱫᱚ ᱪᱮᱫ ᱨᱟᱡᱟ ᱠᱟᱱᱟᱢ? ᱡᱤᱥᱩᱭ ᱨᱚᱲ ᱨᱩᱣᱟᱹᱲ ᱠᱮᱫᱟ, ᱟᱢ ᱫᱚ ᱴᱷᱤᱠ ᱜᱮᱢ ᱢᱮᱱ ᱮᱫᱟ᱾ ᱢᱚᱛᱞᱚᱵ, ᱢᱮᱱ ᱠᱮᱫᱟᱭ, ᱦᱮᱸ, ᱟᱢ ᱫᱚ ᱴᱷᱤᱠ ᱜᱮᱢ ᱢᱮᱱ ᱞᱮᱫᱟ᱾ ᱯᱨᱚᱵᱷᱩ ᱡᱤᱥᱩ ᱢᱟᱹᱥᱤ ᱜᱩᱡᱩᱜ ᱞᱟᱦᱟᱨᱮ ᱱᱚᱣᱟᱭ ᱟᱸᱜᱚᱪ ᱠᱮᱫᱟ, ᱱᱚᱣᱟᱭ ᱥᱣᱤᱠᱟᱨ ᱠᱮᱫᱟ ᱡᱮ ᱦᱮᱸ, ᱤᱧ ᱫᱚᱧ ᱨᱟᱡᱟ ᱠᱟᱱᱟ᱾ ᱢᱮᱱᱠᱷᱟᱱ ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ, ᱤᱧᱟᱹᱜ ᱨᱟᱡᱽ ᱫᱚ ᱦᱤᱡᱩᱜ ᱠᱟᱱ ᱫᱷᱟᱹᱨᱛᱤ ᱨᱮᱭᱟᱜ ᱠᱟᱱᱟ᱾ ᱟᱨ ᱡᱩᱫᱤ ᱡᱚᱦᱚᱱ ᱥᱚᱫᱚᱨ ᱯᱩᱛᱷᱤ ᱨᱮᱵᱚᱱ ᱧᱮᱞ ᱞᱮᱠᱷᱟᱡ, ᱩᱱᱤᱭᱟᱜ ᱨᱟᱡᱽ ᱵᱟᱵᱚᱛ ᱵᱚᱱ ᱧᱮᱞ ᱫᱟᱲᱮᱭᱟᱜ ᱠᱟᱱᱟ᱾ ᱡᱚᱦᱚᱱ ᱥᱚᱫᱚᱨ ᱯᱩᱛᱷᱤ ᱫᱚ ᱦᱤᱡᱩᱜ ᱠᱟᱱ ᱫᱤᱱ ᱨᱮ ᱪᱮᱫ ᱠᱚ ᱦᱩᱭᱩᱜᱼᱟ, ᱚᱱᱟ ᱵᱟᱵᱚᱛ ᱱᱚᱰᱮ ᱚᱞ ᱟᱠᱟᱱᱟ᱾ ᱡᱚᱦᱚᱱ ᱥᱚᱫᱚᱨ ᱯᱩᱛᱷᱤ ᱨᱮ ᱤᱥᱚᱨ ᱵᱟᱵᱟ ᱱᱚᱣᱟ ᱢᱟᱱᱣᱟ ᱠᱚ ᱴᱷᱮᱱ ᱥᱚᱫᱚᱨ ᱠᱮᱫᱟ ᱡᱮ ᱦᱤᱡᱩᱜ ᱠᱟᱱ ᱫᱤᱱ ᱨᱮ ᱪᱮᱫ ᱦᱩᱭᱩᱜ ᱞᱟᱹᱜᱤᱫᱚᱜ ᱠᱟᱱᱟ᱾ ᱟᱨ ᱡᱚᱦᱚᱱ ᱥᱚᱫᱚᱨ ᱯᱩᱛᱷᱤ ᱚᱱᱟ ᱨᱮᱱᱟᱝ 21 ᱦᱟᱹᱴᱤᱧ ᱨᱮᱱᱟᱝ ᱯᱟᱹᱦᱤᱞ ᱠᱟᱹᱞᱤ ᱠᱷᱚᱱ 7 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱱᱚᱰᱮᱭ ᱢᱮᱱ ᱮᱫᱟ, ᱡᱚᱦᱚᱱ ᱥᱚᱫᱚᱨ ᱯᱩᱛᱷᱤ ᱫᱚ ᱛᱤᱱᱟᱹᱜ ᱪᱮᱯᱴᱟᱨ ᱢᱮᱱᱟᱜᱼᱟ? ᱛᱤᱱᱟᱹᱜ ᱦᱟᱹᱴᱤᱧ ᱢᱮᱱᱟᱜᱼᱟ? 22 ᱦᱟᱹᱴᱤᱧ, ᱵᱟᱝ? ᱛᱟᱨ ᱢᱟᱱᱮ ᱮᱠᱫᱚᱢ ᱵᱟᱭᱵᱮᱞ ᱨᱮᱱᱟᱝ ᱮᱠᱫᱚᱢ ᱢᱩᱪᱟᱹᱫ ᱥᱮᱡ ᱨᱮ, ᱮᱠᱫᱚᱢ ᱢᱩᱪᱟᱹᱫ ᱩᱛᱟᱹᱨ ᱨᱮ᱾ ᱟᱨ ᱢᱩᱪᱟᱹᱫ ᱥᱮᱡ ᱨᱮ ᱪᱮᱫ ᱮ ᱢᱮᱱ ᱮᱫᱟ? ᱱᱚᱰᱮ ᱵᱚᱱ ᱯᱟᱲᱦᱟᱣᱟ᱾ ᱟᱹᱰᱤ ᱟᱭᱢᱟ ᱦᱚᱲ ᱫᱚ ᱱᱚᱣᱟ ᱠᱚ ᱦᱩᱫᱤᱥᱟ, ᱯᱟᱥᱮᱡ ᱵᱟᱭᱵᱮᱞ ᱫᱚ ᱡᱟᱦᱟᱱ ᱢᱚᱱᱛᱨᱚ ᱨᱮᱱᱟᱝ ᱯᱩᱛᱷᱤ ᱠᱟᱱᱟ᱾ ᱟᱹᱰᱤ ᱩᱛᱟᱹᱨ ᱫᱷᱚᱨᱚᱢ ᱯᱩᱛᱷᱤ ᱨᱮᱫᱚ ᱟᱭᱢᱟ ᱨᱚᱠᱚᱢ ᱯᱟᱥᱮᱡ ᱢᱚᱱᱛᱨᱚ ᱠᱚ ᱪᱮᱫ ᱠᱚᱪᱚ ᱚᱞᱚᱜ᱾ ᱵᱟᱭᱵᱮᱞ ᱯᱩᱛᱷᱤ ᱫᱚ ᱡᱟᱦᱟᱱ ᱢᱚᱱᱛᱨᱚ ᱫᱚ ᱵᱟᱝ ᱠᱟᱱᱟ᱾ ᱵᱟᱭᱵᱮᱞ ᱯᱩᱛᱷᱤ ᱨᱮᱫᱚ ᱱᱚᱣᱟ ᱚᱞ ᱟᱠᱟᱱᱟ, ᱤᱥᱚᱨ ᱵᱟᱵᱟ ᱪᱮᱫ ᱞᱮᱠᱟᱛᱮ ᱥᱤᱨᱡᱟᱹᱣ ᱟᱠᱟᱫᱟ, ᱪᱮᱫ ᱞᱮᱠᱟᱛᱮ ᱫᱩᱱᱤᱭᱟᱹ ᱪᱟᱞᱟᱣ ᱟᱠᱟᱱᱟ, ᱪᱮᱫ ᱞᱮᱠᱟᱛᱮ ᱢᱟᱱᱣᱟ ᱠᱚ ᱵᱮᱵᱚᱦᱟᱨ ᱟᱠᱟᱫᱟ, ᱪᱮᱫ ᱞᱮᱠᱟ ᱢᱟᱱᱣᱟ ᱠᱚ ᱛᱟᱞᱟᱨᱮ ᱡᱤᱱᱤᱥ ᱠᱚ ᱦᱩᱭ ᱟᱠᱟᱱᱟ, ᱱᱤᱛ ᱫᱷᱟᱹᱵᱤᱡ ᱪᱮᱫ ᱦᱩᱭ ᱟᱠᱟᱱᱟ, ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱦᱮᱡ ᱮᱱᱟ, ᱟᱨ ᱤᱱᱟᱹ ᱛᱟᱭᱚᱢ ᱦᱤᱡᱩᱜ ᱠᱟᱱ ᱫᱤᱱ ᱨᱮ ᱟᱨ ᱪᱮᱫ ᱦᱩᱭᱩᱜᱼᱟ, ᱚᱱᱟ ᱵᱟᱵᱚᱛ ᱜᱮᱭ ᱞᱟᱹᱭ ᱮᱫᱟ᱾ ᱵᱟᱭᱵᱮᱞ ᱫᱚ ᱢᱟᱱᱣᱟ ᱠᱚᱣᱟᱜ ᱤᱛᱤᱦᱟᱥ, ᱮᱦᱚᱵ ᱠᱷᱚᱡ ᱢᱟᱱᱣᱟ ᱠᱚᱣᱟᱜ ᱤᱛᱤᱦᱟᱥ, ᱚᱱᱟ ᱢᱩᱪᱟᱹᱫ ᱫᱷᱟᱹᱵᱤᱡ ᱚᱞ ᱟᱠᱟᱱᱟ᱾ ᱢᱩᱪᱟᱹᱫ ᱢᱮᱱ ᱨᱮᱱᱟᱜ ᱢᱟᱱᱮ ᱫᱚ ᱱᱟᱣᱟ ᱡᱤᱱᱤᱥᱟᱜ ᱮᱛᱚᱦᱚᱵ᱾ ᱮᱱᱛᱮ ᱢᱩᱪᱟᱹᱫ ᱫᱚ ᱵᱟᱹᱱᱩᱜᱼᱟ᱾ ᱟᱨ ᱪᱮᱫ ᱞᱮᱠᱟ ᱱᱚᱣᱟ ᱫᱷᱟᱹᱨᱛᱤ, ᱱᱚᱣᱟ ᱥᱤᱨᱡᱚᱱ, ᱱᱚᱣᱟ ᱥᱨᱤᱥᱴᱤ, ᱤᱭᱩᱱᱤᱵᱷᱟᱨᱥ, ᱚᱱᱟ ᱨᱮᱱᱟᱜ ᱡᱟᱦᱟᱱ ᱢᱩᱪᱟᱹᱫ ᱜᱮ ᱵᱟᱹᱱᱩᱜ, ᱟᱵᱚᱣᱟᱜ ᱡᱤᱭᱚᱱ ᱨᱮᱱᱟᱜ ᱦᱚᱸ ᱪᱮᱫ ᱢᱩᱪᱟᱹᱫ ᱫᱚ ᱵᱟᱹᱱᱩᱜᱼᱟ᱾ ᱢᱮᱱᱠᱷᱟᱱ ᱢᱤᱫᱴᱮᱱ ᱱᱟᱣᱟ ᱡᱤᱵᱚᱱ ᱨᱮᱱᱟᱜ ᱮᱦᱚᱵ, ᱚᱱᱟᱜᱮ ᱢᱩᱪᱟᱹᱫ ᱠᱟᱛᱷᱟ ᱫᱚ ᱱᱚᱰᱮᱧ ᱢᱮᱱ ᱮᱫᱟ᱾ ᱡᱚᱦᱚᱱ ᱥᱚᱫᱚᱨ ᱚᱱᱟ 21 ᱯᱟᱹᱦᱤᱞ ᱠᱟᱹᱞᱤ ᱠᱷᱚᱱ 7 ᱠᱟᱹᱞᱤ ᱨᱮ ᱱᱚᱰᱮᱭ ᱢᱮᱱ ᱮᱫᱟ, 21 ᱦᱟᱹᱴᱤᱧ, ᱚᱱᱟ ᱛᱟᱭᱚᱢ ᱤᱧ ᱫᱚ ᱢᱤᱫᱴᱮᱱ ᱱᱟᱣᱟ ᱥᱮᱨᱢᱟ ᱟᱨ ᱢᱤᱫᱴᱮᱱ ᱱᱟᱣᱟ ᱫᱷᱟᱹᱨᱛᱤᱧ ᱧᱮᱞ ᱠᱮᱫᱟ᱾ ᱯᱟᱹᱦᱤᱞᱟᱜ ᱥᱮᱨᱢᱟ ᱟᱨ ᱯᱟᱹᱦᱤᱞᱟᱜ ᱫᱷᱟᱹᱨᱛᱤ ᱫᱚ ᱯᱟᱨᱚᱢ ᱪᱟᱞᱟᱣᱮᱱᱟ, ᱟᱨ ᱡᱟᱞᱟᱯᱩᱨᱤ ᱦᱚᱸ ᱟᱨ ᱵᱟᱝ ᱛᱟᱦᱮᱸ ᱞᱮᱱᱟ᱾ ᱟᱨ ᱚᱱᱟ ᱥᱚᱱᱚᱛ ᱱᱟᱜᱽᱨᱟᱦᱟ, ᱢᱮᱛᱟᱜ ᱢᱮ ᱱᱟᱣᱟ ᱡᱮᱨᱩᱥᱟᱞᱮᱢ ᱫᱚ ᱥᱮᱨᱢᱟ ᱠᱷᱚᱱ ᱟᱨ ᱤᱥᱥᱚᱨ ᱴᱷᱮᱱ ᱠᱷᱚᱱ ᱯᱷᱮᱰ ᱦᱤᱡᱩᱜ ᱠᱟᱱᱤᱧ ᱧᱮᱞ ᱠᱮᱫᱟ᱾ ᱪᱮᱫ ᱞᱮᱠᱟ ᱵᱟᱹᱦᱩ ᱫᱚ ᱟᱡ ᱨᱮᱱ ᱡᱟᱶᱟᱭ ᱞᱟᱹᱜᱤᱫ ᱮ ᱥᱟᱡᱟᱣ ᱟᱠᱟᱱ, ᱚᱱᱠᱟ ᱜᱮ ᱱᱚᱣᱟ ᱱᱟᱜᱽᱨᱟᱦᱟ ᱦᱚᱸ ᱥᱟᱡᱟᱣ ᱟᱠᱟᱱ ᱛᱟᱦᱮᱸ ᱠᱟᱱᱟ᱾ ᱚᱱᱟ ᱛᱟᱭᱚᱢ ᱢᱤᱫ ᱦᱚᱲ ᱫᱚ ᱚᱱᱟ ᱥᱤᱝᱦᱟᱥᱚᱱ ᱠᱷᱚᱱ ᱟᱸᱴ ᱟᱲᱟᱝ ᱛᱮ ᱱᱚᱣᱟ ᱠᱟᱛᱷᱟ ᱨᱚᱨᱚᱲ ᱠᱟᱱᱤᱧ ᱟᱸᱡᱚᱢ ᱠᱮᱫᱮᱭᱟ, ᱱᱤᱛᱚᱜ ᱫᱚ ᱢᱟᱱᱣᱟ ᱠᱚ ᱛᱟᱞᱟᱨᱮ ᱤᱥᱥᱚᱨᱟᱜ ᱛᱟᱦᱮᱱ ᱡᱟᱭᱜᱟ ᱦᱩᱭ ᱟᱠᱟᱱᱟ᱾ ᱩᱱᱤ ᱫᱚ ᱢᱟᱱᱣᱟ ᱠᱚ ᱥᱟᱶᱛᱮᱭᱮ ᱛᱟᱦᱮᱱᱟ ᱟᱨ ᱩᱱᱠᱩ ᱫᱚ ᱩᱱᱤ ᱨᱮᱱ ᱦᱚᱲ ᱠᱚ ᱦᱩᱭᱩᱜᱼᱟ᱾ ᱩᱱᱤ ᱫᱚ ᱟᱡ ᱜᱮ ᱢᱟᱱᱣᱟ ᱠᱚ ᱥᱟᱶᱛᱮ ᱛᱟᱦᱮᱱᱟ ᱟᱨ ᱩᱱᱠᱩ ᱨᱮᱱ ᱤᱥᱥᱚᱨᱮ ᱦᱩᱭᱩᱜᱼᱟ᱾ ᱱᱚᱰᱮ ᱵᱚᱱ ᱧᱮᱞᱮᱫ ᱠᱟᱱᱟ ᱤᱥᱥᱚᱨᱟᱜ ᱚᱠᱟ ᱨᱟᱡᱽ, ᱚᱠᱟ ᱨᱟᱡᱽ ᱵᱟᱵᱚᱫ ᱯᱨᱚᱵᱷᱩ ᱡᱤᱥᱩ ᱢᱟᱹᱥᱤ ᱱᱚᱰᱮ ᱦᱮᱡ ᱞᱮᱱ, ᱚᱠᱟ ᱨᱟᱡᱽ ᱵᱟᱵᱚᱫ ᱩᱱᱤ ᱜᱷᱳᱥᱱᱟ ᱦᱚᱴᱚ ᱠᱟᱫ, ᱚᱱᱟ ᱜᱷᱳᱥᱱᱟ ᱯᱩᱨᱟᱹ ᱪᱮᱫ ᱞᱮᱠᱟᱛᱮ ᱯᱩᱨᱟᱹᱜᱼᱟ, ᱚᱱᱟ ᱨᱮᱱᱟᱜ ᱢᱤᱫ ᱨᱚᱠᱚᱢ ᱛᱮ ᱞᱟᱦᱟ ᱠᱷᱚᱡ ᱡᱚᱦᱚᱱ ᱴᱷᱮᱡ ᱤᱥᱥᱚᱨ ᱵᱟᱵᱟ ᱫᱚᱭ ᱥᱚᱫᱚᱨ ᱠᱮᱫᱟ᱾ ᱚᱦᱚᱧ ᱢᱮᱱ ᱠᱮᱫᱟ ᱪᱮᱫ ᱞᱮᱠᱟᱭ ᱩᱫᱩᱜ ᱟᱫᱮ ᱛᱟᱦᱮᱸ ᱠᱟᱱᱟ ᱩᱱᱤ᱾ ᱵᱟᱝ ᱫᱚ ᱢᱤᱫᱴᱮᱡ ᱵᱷᱤᱰᱤᱭᱳᱭ ᱧᱮᱞ ᱦᱚᱪᱚ ᱠᱮᱫᱮ, ᱵᱟᱝ ᱫᱚ ᱪᱮᱫ ᱮ ᱪᱮᱠᱟ ᱦᱚᱪᱚ ᱠᱮᱫᱮ, ᱚᱦᱚᱧ ᱢᱮᱱ ᱠᱮᱭᱟ ᱪᱮᱫ ᱞᱮᱠᱟᱛᱮ ᱧᱮᱞ ᱦᱚᱪᱚ ᱠᱮᱫᱮᱭᱟ, ᱢᱮᱱᱠᱷᱟᱱ ᱧᱮᱞ ᱠᱮᱫᱟ ᱱᱚᱰᱮ ᱟᱨᱮ ᱚᱞ ᱠᱮᱫᱟ ᱡᱮ ᱢᱤᱫᱴᱮᱱ ᱱᱟᱣᱟ ᱥᱮᱨᱢᱟ ᱟᱨ ᱱᱟᱣᱟ ᱚᱛ ᱤᱧ ᱧᱮᱞ ᱠᱮᱫᱟ, ᱥᱤᱝᱦᱟᱥᱚᱱ ᱤᱧ ᱧᱮᱞ ᱠᱮᱫᱟ, ᱟᱨ ᱥᱤᱝᱦᱟᱥᱚᱱ ᱨᱮ ᱫᱩᱲᱩᱵ ᱟᱠᱟᱱ ᱦᱚᱲ ᱟᱸᱴ ᱟᱲᱟᱝ ᱛᱮ ᱪᱮᱫ ᱮ ᱢᱮᱱ ᱠᱮᱫᱟ? ᱱᱤᱛᱚᱜ ᱫᱚ ᱢᱟᱱᱣᱟ ᱠᱚ ᱛᱟᱞᱟᱨᱮ ᱤᱥᱥᱚᱨᱟᱜ ᱛᱟᱦᱮᱱ ᱡᱟᱭᱜᱟ ᱦᱩᱭ ᱟᱠᱟᱱᱟ᱾ ᱢᱟᱱᱣᱟ ᱠᱚ ᱛᱟᱞᱟᱨᱮ ᱤᱥᱥᱚᱨᱟᱜ ᱛᱟᱦᱮᱱ ᱡᱟᱭᱜᱟ ᱦᱩᱭ ᱟᱠᱟᱱᱟ᱾ ᱟᱨ ᱵᱚᱱ ᱵᱟᱰᱟᱭᱟ, ᱤᱥᱥᱚᱨ ᱡᱩᱫᱤ ᱢᱟᱱᱣᱟ ᱠᱚ ᱛᱟᱞᱟᱨᱮ ᱛᱟᱦᱮᱱ, ᱤᱥᱥᱚᱨ ᱡᱩᱫᱤ ᱢᱟᱱᱣᱟ ᱠᱚ ᱛᱟᱞᱟᱨᱮ ᱛᱟᱦᱮᱱ, ᱥᱮ ᱟᱵᱚ ᱡᱩᱫᱤ ᱤᱥᱥᱚᱨᱟᱜ ᱨᱟᱡᱽ ᱨᱮᱵᱚᱱ ᱛᱟᱦᱮᱱ, ᱪᱮᱫ ᱞᱮᱠᱟ ᱦᱩᱭᱩᱜᱼᱟ? ᱚᱱᱟ ᱫᱚᱵᱚᱱ ᱧᱮᱞ ᱪᱩᱠᱟᱹᱣ ᱟᱠᱟᱫᱟ ᱛᱤᱨᱮ ᱯᱨᱚᱵᱷᱩ ᱡᱤᱥᱩ ᱢᱟᱹᱥᱤ 3.5 ᱵᱚᱪᱷᱚᱨ ᱫᱷᱟᱹᱵᱤᱡ ᱟᱵᱚ ᱠᱚ ᱛᱟᱞᱟᱨᱮ ᱛᱟᱲᱟᱢ ᱞᱮᱫ ᱩᱱ ᱡᱚᱠᱷᱮᱡ᱾ ᱥᱮᱢᱯᱚᱞ ᱫᱚᱵᱚᱱ ᱧᱮᱞ ᱪᱩᱠᱟᱹᱣ ᱟᱠᱟᱫᱟ, ᱟᱨ ᱟᱥᱚᱞᱟᱜ ᱫᱚ ᱛᱤᱨᱮ ᱱᱚᱣᱟ ᱡᱚᱦᱚᱱ ᱥᱚᱫᱚᱨ ᱨᱮᱱᱟᱜ ᱠᱟᱛᱷᱟ ᱯᱩᱨᱟᱹᱜ, ᱩᱱ ᱦᱤᱞᱳᱜ ᱯᱩᱨᱟᱹᱜᱼᱟ᱾ ᱱᱚᱣᱟ ᱠᱚ ᱢᱮᱱ ᱨᱮᱱᱟᱜ ᱠᱟᱛᱷᱟ, ᱢᱮᱱ ᱨᱮᱱᱟᱜ ᱢᱟᱱᱮ ᱫᱚ ᱱᱚᱣᱟ ᱜᱮ, ᱚᱠᱟᱴᱟᱜ ᱟᱥ ᱟᱨ ᱯᱟᱹᱛᱭᱟᱹᱣ ᱟᱵᱚᱣᱟᱜ ᱢᱮᱱᱟᱜ, ᱚᱠᱟᱴᱟᱜ ᱟᱥ ᱟᱨ ᱯᱟᱹᱛᱭᱟᱹᱣ ᱢᱮᱱᱟᱜ ᱟᱵᱚᱣᱟᱜ, ᱦᱩᱭ ᱫᱟᱲᱮᱭᱟᱜᱼᱟ ᱟᱹᱰᱤ ᱟᱭᱢᱟ ᱥᱚᱢᱚᱭ ᱫᱚ ᱱᱚᱣᱟ ᱫᱷᱟᱹᱨᱛᱤ ᱨᱮᱱᱟᱝ ᱴᱩᱰᱟᱹᱝ, ᱫᱷᱟᱹᱨᱛᱤ ᱨᱮᱱᱟᱝ ᱡᱷᱚᱱᱡᱷᱚᱴ, ᱫᱷᱟᱹᱨᱛᱤ ᱨᱮᱱᱟᱝ ᱢᱩᱥᱠᱤᱞᱟ, ᱱᱚᱣᱟ ᱠᱚ ᱱᱩᱱᱟᱹᱜ ᱡᱟᱹᱥᱛᱤ ᱟᱵᱚᱣᱟᱜ ᱡᱤᱵᱚᱱ ᱨᱮ ᱦᱟᱹᱣᱤᱜᱼᱟ, ᱡᱮ ᱚᱠᱟ ᱟᱥ ᱤᱥᱚᱨ ᱵᱟᱵᱟᱭ ᱮᱢ ᱟᱠᱟᱫ ᱵᱚᱱ, ᱚᱱᱟ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱠᱚᱢᱡᱳᱨ ᱤᱫᱤᱜᱼᱟ, ᱫᱷᱩᱸᱫᱞᱟᱜᱼᱟ᱾ ᱱᱚᱣᱟ ᱪᱚᱥᱢᱟᱧ ᱦᱚᱨᱚᱜ ᱠᱟᱫᱟ, ᱦᱮᱸ ᱥᱮ ᱵᱟᱝ? ᱫᱤᱱᱟᱹᱢ ᱦᱤᱞᱳᱜ ᱥᱟᱯᱷᱟᱭ ᱦᱩᱭᱩᱜ ᱛᱤᱧᱟ᱾ ᱵᱟᱹᱧ ᱥᱟᱯᱷᱟ ᱞᱮᱠᱷᱟᱡ ᱪᱤᱠᱟᱹᱜᱼᱟ? ᱫᱷᱩᱸᱫᱞᱟᱜᱼᱟ᱾ ᱟᱨ ᱵᱟᱹᱭ ᱵᱟᱹᱭ ᱛᱮ ᱪᱤᱠᱟᱹᱜᱼᱟ? ᱵᱟᱹᱧ ᱧᱮᱞ ᱧᱟᱢᱟ᱾ ᱟᱹᱰᱤ ᱫᱤᱱ ᱡᱟᱢᱟᱱᱟ ᱛᱟᱦᱮᱸ ᱠᱟᱱᱟ, ᱞᱟᱞᱴᱮᱱ ᱨᱮᱱᱟᱝ ᱡᱟᱢᱟᱱᱟ᱾ ᱚᱦᱚᱧ ᱢᱮᱱ ᱠᱮᱭᱟ, ᱟᱯᱮ ᱯᱮ ᱛᱟᱦᱮᱸ ᱠᱟᱱᱟ ᱥᱮ ᱵᱟᱝ ᱩᱱ ᱡᱚᱠᱷᱚᱱ? ᱞᱟᱞᱴᱮᱱ ᱞᱮ ᱡᱮᱨᱮᱫ ᱮᱫ ᱠᱟᱱ ᱛᱟᱦᱮᱸ ᱠᱟᱱᱟ᱾ ᱞᱟᱞᱴᱮᱱ ᱨᱮᱱᱟᱝ ᱠᱟᱸᱪ ᱫᱚ ᱫᱤᱱᱟᱹᱢ ᱜᱮ ᱪᱤᱠᱟᱹᱭ ᱦᱩᱭᱩᱜᱼᱟ? ᱥᱟᱯᱷᱟᱭ ᱦᱩᱭᱩᱜᱼᱟ᱾ ᱵᱟᱢ ᱥᱟᱯᱷᱟ ᱞᱮᱠᱷᱟᱱ ᱵᱟᱝ ᱢᱟᱨᱥᱟᱞᱚᱜᱼᱟ᱾ ᱢᱤᱫ ᱵᱟᱨ ᱥᱚᱢᱚᱭ ᱱᱚᱝᱠᱟ ᱦᱚᱸ ᱦᱩᱭ ᱟᱠᱟᱱᱟ ᱡᱮ ᱠᱟᱸᱪ ᱨᱟᱹᱯᱩᱫ ᱮᱱᱟ᱾ ᱠᱟᱸᱪ ᱨᱟᱹᱯᱩᱫ ᱮᱱ ᱠᱷᱟᱱ ᱪᱮᱫ ᱞᱮᱠᱟᱢ ᱥᱟᱯᱷᱟᱭᱟ? ᱥᱟᱯᱷᱟᱭ ᱠᱷᱟᱱ ᱢᱟ ᱛᱤ ᱜᱮᱫᱚᱜ᱾ ᱟᱫᱚ ᱚᱱᱟᱛᱮ ᱵᱤᱱᱟᱹ ᱥᱟᱯᱷᱟ ᱛᱮᱜᱮ ᱡᱮᱨᱮᱫ ᱛᱮᱜᱮ ᱢᱮᱱᱟᱜ ᱠᱚᱣᱟ᱾ ᱡᱩᱞ ᱦᱚᱸ ᱢᱚᱡᱽ ᱛᱮᱫᱚ ᱵᱟᱝ ᱡᱩᱞᱩᱜ ᱠᱟᱱᱟ᱾ ᱛᱮᱠᱟ ᱛᱮᱦᱮᱧ ᱫᱚ ᱪᱮᱠᱟ ᱟᱢ ᱚᱱᱟ ᱨᱟᱹᱯᱩᱫ ᱞᱟᱞᱴᱮᱱ ᱞᱮᱠᱟ ᱛᱚ ᱵᱟᱢ ᱦᱩᱭ ᱟᱠᱟᱱᱟ? ᱟᱥ ᱪᱷᱩᱴᱟᱹᱣ ᱟᱠᱟᱱᱟ᱾ ᱚᱠᱚᱨ ᱤᱥᱚᱨ ᱵᱟᱵᱟ ᱛᱤᱥᱚᱜ ᱦᱤᱡᱩᱜ ᱪᱚ ᱵᱟᱪᱚ ᱦᱤᱡᱩᱜ, ᱢᱮᱱᱟᱭ ᱠᱷᱟᱡ ᱪᱮᱫᱟᱜ ᱤᱧᱟᱹᱜ ᱡᱤᱵᱚᱱ ᱨᱮᱫᱚ ᱥᱚᱢᱚᱥᱭᱟ? ᱪᱮᱫᱟᱜ ᱦᱟᱱᱟ? ᱪᱮᱫᱟᱜ ᱱᱟᱣᱟ? ᱟᱹᱰᱤ ᱟᱭᱢᱟ ᱥᱚᱢᱚᱭ ᱫᱚ ᱫᱷᱟᱹᱨᱛᱤ ᱨᱮᱭᱟᱜ ᱟᱭᱢᱟ ᱨᱚᱠᱚᱢᱟᱜ ᱠᱚᱪᱞᱚᱱ, ᱫᱷᱟᱹᱨᱛᱤ ᱨᱮᱭᱟᱜ ᱢᱩᱥᱠᱤᱞᱟ, ᱥᱚᱭᱛᱟᱱᱟᱜ ᱵᱟᱹᱲᱤᱡ ᱠᱟᱹᱢᱤ ᱠᱚ, ᱱᱚᱣᱟ ᱠᱚ ᱧᱮᱞ ᱠᱟᱛᱮ ᱟᱹᱰᱤ ᱟᱭᱢᱟ ᱥᱚᱢᱚᱭ ᱫᱚ ᱤᱥᱚᱨᱟᱜ ᱨᱟᱡᱽ ᱵᱟᱵᱚᱫ ᱚᱠᱟ ᱧᱮᱞ ᱡᱟᱹᱨᱩᱲ ᱠᱟᱱ ᱛᱟᱵᱚᱱ, ᱚᱱᱟ ᱵᱟᱵᱚᱱ ᱧᱮᱞ ᱧᱟᱢ ᱫᱟᱲᱮᱭᱟᱜ ᱠᱟᱱᱟ᱾ ᱛᱮᱦᱮᱧ ᱱᱚᱣᱟ ᱜᱮ ᱫᱤᱥᱟᱹ ᱨᱩᱣᱟᱹᱲ ᱦᱚᱪᱚᱭᱮᱫ ᱵᱚᱱᱟᱹᱧ, ᱤᱥᱚᱨᱟᱜ ᱨᱟᱡᱽ ᱫᱚ ᱠᱷᱟᱹᱴᱤ ᱜᱮᱭᱟ᱾ ᱤᱥᱚᱨᱟᱜ ᱨᱟᱡᱽ ᱫᱚ ᱦᱮᱸ ᱟᱨ ᱟᱢᱮᱱ ᱠᱟᱛᱮ ᱯᱩᱨᱟᱹᱜ ᱜᱮᱭᱟ᱾ ᱡᱮᱥᱟᱭᱟ ᱱᱟᱵᱤ ᱱᱚᱣᱟᱭ ᱜᱚᱜ ᱟᱫ ᱠᱚ ᱛᱟᱦᱮᱸ ᱠᱟᱱᱟ ᱤᱥᱚᱨ ᱥᱮᱡ ᱠᱷᱚᱱ, ᱡᱮ ᱠᱩᱸᱣᱟᱨᱤ ᱠᱩᱲᱤ ᱫᱚᱭ ᱵᱟᱹᱲᱛᱤ ᱦᱚᱲᱢᱚᱜᱼᱟ ᱟᱨ ᱢᱤᱫᱴᱮᱡ ᱠᱚᱲᱟ ᱜᱤᱫᱽᱨᱟᱹᱭ ᱡᱟᱱᱟᱢᱮᱭᱟ᱾ ᱦᱚᱲ ᱠᱚ ᱠᱚᱭᱚᱜ ᱞᱟᱸᱜᱟᱭᱮᱱᱟ ᱯᱟᱥᱮᱡ, 700 ᱵᱚᱪᱷᱚᱨ ᱦᱩᱭᱮᱱᱟ, ᱚᱠᱚᱨ, ᱚᱠᱚᱨ ᱯᱨᱚᱵᱷᱩ, ᱛᱤᱥᱚᱜ ᱦᱤᱡᱩᱜᱼᱟ, ᱪᱮᱫ ᱞᱮᱠᱟᱛᱮ ᱦᱩᱭᱩᱜᱼᱟ? ᱢᱮᱱᱠᱷᱟᱱ ᱥᱟᱹᱦᱤ ᱥᱚᱢᱚᱭ ᱨᱮ, ᱥᱚᱢᱚᱭ ᱯᱩᱨᱟᱹᱣᱮᱱ ᱨᱮ ᱯᱨᱚᱵᱷᱩ ᱡᱤᱥᱩ ᱦᱮᱡ ᱠᱟᱛᱮ ᱪᱮᱫ ᱮ ᱢᱮᱱ ᱠᱮᱫᱟ? ᱥᱚᱢᱚᱭ ᱯᱩᱨᱟᱹᱣᱮᱱᱟ, ᱥᱚᱢᱚᱭ ᱯᱩᱨᱟᱹᱣᱮᱱᱟ᱾ ᱟᱨ ᱛᱮᱦᱮᱧ ᱦᱩᱭ ᱫᱟᱲᱮᱭᱟᱜᱼᱟ ᱟᱵᱚ ᱵᱚᱱ ᱢᱮᱱ ᱮᱫᱟ, ᱛᱤᱱᱟᱹᱜ ᱯᱤᱲᱦᱤ ᱠᱷᱚᱱ ᱦᱚᱲ ᱠᱚ ᱨᱚᱲᱮᱫ ᱠᱟᱱᱟ ᱡᱮ ᱡᱤᱥᱩ ᱢᱟᱹᱥᱤ ᱢᱮᱱ ᱟᱠᱟᱫᱟ, "ᱩᱥᱟᱹᱨᱟ ᱜᱤᱧ ᱦᱤᱡᱩᱜ ᱠᱟᱱᱟ, ᱩᱥᱟᱹᱨᱟ ᱜᱤᱧ ᱦᱤᱡᱩᱜ ᱠᱟᱱᱟ", ᱚᱠᱚᱨᱮ ᱦᱤᱡᱩᱜ ᱠᱟᱱᱟ? ᱦᱩᱭ ᱫᱟᱲᱮᱭᱟᱜᱼᱟ ᱯᱟᱥᱮᱡ ᱟᱵᱚ ᱦᱚᱸᱵᱚᱱ ᱟᱥ ᱪᱷᱩᱴᱟᱹᱣ ᱟᱠᱟᱱᱟ᱾ ᱢᱮᱱᱠᱷᱟᱱ ᱥᱚᱢᱚᱭ ᱯᱩᱨᱟᱹᱣ ᱞᱮᱱᱠᱷᱟᱱ ᱯᱨᱚᱵᱷᱩ ᱡᱤᱥᱩ ᱢᱟᱹᱥᱤ ᱫᱚᱥᱟᱨ ᱫᱷᱟᱣ ᱦᱚᱸᱭ ᱦᱮᱡ ᱨᱩᱣᱟᱹᱲᱚᱜᱼᱟ᱾ ᱯᱟᱹᱦᱤᱞ ᱫᱷᱟᱣ ᱮ ᱦᱮᱡ ᱨᱩᱣᱟᱹᱲ ᱨᱮᱱ ᱥᱚᱢᱚᱭ, ᱟᱹᱰᱤ ᱥᱚᱢᱚᱭᱮ ᱞᱟᱜᱟᱣ ᱠᱮᱫ, 700 ᱵᱚᱪᱷᱚᱨ ᱵᱟᱫ ᱮ ᱦᱮᱡ ᱮᱱ, ᱢᱮᱱᱠᱷᱟᱱ ᱦᱮᱡ ᱮᱱ ᱜᱮᱭᱟᱭ ᱛᱚ᱾ ᱫᱚᱥᱟᱨ ᱫᱚᱢ ᱛᱤᱨᱮ ᱨᱩᱣᱟᱹᱲ ᱦᱤᱡᱩᱜ, ᱩᱱ ᱨᱮᱦᱚᱸ ᱚᱱᱟ ᱦᱚᱸᱭ ᱨᱩᱣᱟᱹᱲ ᱦᱤᱡᱩᱜ ᱜᱮᱭᱟ, ᱢᱮᱱᱠᱷᱟᱱ ᱥᱚᱢᱚᱭ ᱯᱩᱨᱟᱹ᱾ ᱫᱮᱞᱟ ᱵᱚᱱ ᱥᱮᱱ ᱨᱩᱣᱟᱹᱲᱚᱜᱼᱟ ᱱᱤᱠᱳᱫᱤᱢᱩᱥ ᱟᱨ ᱡᱤᱥᱩ ᱢᱟᱹᱥᱤ ᱴᱷᱮᱱ᱾ ᱚᱸᱰᱮ ᱠᱷᱚᱱ ᱵᱚᱱ ᱜᱟᱞᱢᱟᱨᱟᱣ ᱵᱚᱱ ᱮᱦᱚᱵ ᱞᱮᱫᱟ᱾ ᱛᱮᱥᱟᱨᱟᱜ ᱠᱟᱹᱞᱤ ᱨᱮ ᱢᱮᱱᱫᱟ, ᱥᱟᱹᱨᱤᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱨᱛᱮ ᱵᱟᱭ ᱡᱟᱱᱟᱢ ᱞᱮᱱᱠᱷᱟᱱ ᱤᱥᱚᱨᱟᱜ ᱨᱟᱡᱽ ᱫᱚ ᱚᱦᱚᱭ ᱧᱮᱞ ᱫᱟᱲᱮ ᱞᱮᱭᱟ᱾ ᱱᱚᱣᱟ ᱤᱭᱟᱹ ᱛᱮᱜᱮ ᱟᱵᱚ ᱴᱷᱮᱡ ᱤᱥᱚᱨᱟᱜ ᱨᱟᱡᱽ ᱵᱟᱵᱚᱛ ᱢᱤᱫ ᱫᱚᱢ ᱤᱧ ᱨᱚᱲ ᱠᱮᱫᱟᱹᱧ, ᱢᱤᱫ ᱨᱚᱠᱚᱢ ᱛᱮᱧ ᱩᱫᱩᱜ ᱟᱫ ᱵᱚᱱᱟ᱾ ᱟᱹᱰᱤ ᱟᱭᱢᱟ ᱥᱚᱢᱚᱭ ᱫᱚ ᱤᱥᱚᱨᱟᱜ ᱨᱟᱡᱽ ᱫᱚ ᱵᱟᱵᱚᱱ ᱧᱮᱞ ᱧᱟᱢᱟ, ᱮᱠᱮᱱ ᱱᱚᱣᱟ ᱫᱷᱟᱹᱨᱛᱤ ᱨᱮᱭᱟᱜ ᱡᱤᱱᱤᱥ ᱜᱮᱵᱚᱱ ᱧᱮᱞ ᱧᱟᱢᱟ᱾ ᱤᱧ ᱨᱮᱱ ᱚᱲᱟᱜ ᱦᱚᱲ ᱵᱟᱯᱞᱟ ᱠᱟᱛᱮ ᱯᱟᱥᱮᱡ 3-4 ᱵᱚᱪᱷᱚᱨ ᱦᱩᱭ ᱟᱠᱟᱱ ᱛᱟᱦᱮᱸ ᱠᱟᱱᱟ᱾ ᱟᱫᱚ ᱡᱟᱦᱟᱸ ᱛᱮᱜᱮ ᱞᱤᱧ ᱪᱟᱞᱟᱜᱼᱟ, ᱩᱱ ᱡᱚᱠᱷᱚᱡ ᱫᱚ ᱵᱟᱥ ᱛᱮᱞᱤᱧ ᱪᱟᱞᱟᱜ ᱦᱤᱡᱩᱜ ᱠᱟᱱ ᱛᱟᱦᱮᱸ ᱠᱟᱱᱟ ᱠᱳᱞᱠᱟᱛᱟ ᱨᱮ᱾ ᱟᱫᱚ ᱤᱧ ᱫᱚ ᱟᱹᱰᱤ ᱥᱟᱺᱜᱤᱧ ᱠᱷᱚᱡ ᱤᱧ ᱧᱮᱞ ᱧᱟᱢ ᱠᱮᱫ ᱜᱮ, ᱦᱟᱱᱮ ᱟᱞᱟᱝᱟᱜ ᱵᱟᱥ ᱦᱤᱡᱩᱜ ᱠᱟᱱᱟ᱾ ᱦᱮᱸ, ᱟᱫᱚ ᱞᱟᱦᱟ ᱞᱟᱦᱟ ᱫᱚ ᱵᱟᱭ ᱵᱩᱡᱟ ᱡᱮ ᱦᱩᱭ ᱫᱟᱲᱮᱭᱟᱜᱼᱟ ᱯᱟᱥᱮᱡ ᱥᱚᱢᱚᱭ ᱧᱮᱞᱛᱮ ᱢᱮᱱ ᱮᱫᱟ, ᱦᱟᱱᱮ ᱟᱞᱟᱝᱟᱜ ᱵᱟᱥ ᱦᱤᱡᱩᱜ ᱠᱟᱱᱟ᱾ ᱮᱱᱛᱮ ᱟᱡ ᱮ ᱧᱮᱞ ᱢᱟ ᱱᱚᱢᱵᱚᱨ ᱫᱚ ᱵᱟᱭ ᱧᱮᱞ ᱴᱷᱤᱠᱟ᱾ ᱟᱨ ᱤᱧ ᱫᱚ ᱥᱟᱺᱜᱤᱧ ᱠᱷᱚᱡ ᱜᱮ ᱱᱚᱢᱵᱚᱨᱤᱧ ᱧᱮᱞ ᱴᱷᱤᱠ ᱠᱮᱫ ᱜᱮ᱾ ᱢᱮᱱᱫᱟ, "ᱦᱟᱱᱮ ᱟᱞᱟᱝᱟᱜ ᱵᱟᱥ ᱦᱤᱡᱩᱜ ᱠᱟᱱᱟ, ᱢᱟ ᱦᱤᱡᱩᱜ ᱢᱮ᱾" ᱟᱫᱚ ᱞᱟᱦᱟ ᱞᱟᱦᱟ ᱫᱚ ᱵᱟᱭ ᱵᱩᱡᱮᱫ ᱠᱟᱱ ᱛᱟᱦᱮᱸ ᱠᱟᱱᱟ᱾ ᱟᱫᱚ ᱠᱚᱭᱮᱠ ᱫᱤᱱ ᱵᱟᱫ ᱮ ᱢᱤᱛᱟᱹᱧ ᱠᱟᱱᱟ, "ᱟᱪᱪᱷᱟ, ᱪᱤᱠᱟᱛᱮᱢ ᱵᱩᱡᱟ ᱞᱟᱦᱟ ᱨᱮᱜᱮ ᱡᱮ ᱟᱞᱟᱝᱟᱜ ᱵᱟᱥ ᱦᱤᱡᱩᱜ ᱠᱟᱱᱟ?" ᱟᱫᱚ ᱪᱤᱠᱟᱛᱮ ᱵᱟᱹᱧ ᱵᱩᱡᱟ? ᱧᱮᱞ ᱧᱟᱢ ᱮᱫᱟᱹᱧ᱾ ᱟᱫᱚᱭ ᱢᱮᱱᱫᱟ, "ᱧᱮᱞ ᱧᱟᱢ ᱫᱟᱲᱮᱭᱟᱜᱼᱟ?" ᱢᱮᱱᱫᱟ, "ᱦᱮᱸ, ᱧᱮᱞ ᱧᱟᱢ ᱫᱟᱲᱮᱭᱟᱜᱼᱟ᱾" ᱟᱫᱚ ᱫᱚᱥᱟᱨ ᱦᱤᱞᱳᱜ ᱤᱧ ᱪᱟᱞᱟᱣ ᱠᱟᱛᱮ ᱤᱧ ᱢᱮᱛᱟᱭ ᱠᱟᱱᱟ, "ᱢᱟᱥᱮ ᱟᱪᱪᱷᱟ, ᱦᱟᱱᱟ ᱯᱟᱲᱦᱟᱣ ᱞᱮᱜᱟᱭ ᱢᱮ, ᱦᱟᱱᱮ 290 ᱵᱚᱥ ᱦᱤᱡᱩᱜ ᱠᱟᱱᱟ, ᱢᱟᱥᱮ ᱯᱟᱲᱦᱟᱣ ᱛᱟᱞᱟᱝ ᱢᱮ᱾" ᱵᱟᱹᱧ ᱯᱟᱲᱦᱟᱣ ᱫᱟ, ᱢᱮᱫ ᱠᱚ ᱤᱛᱠᱤᱫ ᱵᱟᱲᱟᱭᱮᱱᱟ, ᱵᱟᱹᱧ ᱯᱟᱲᱦᱟᱣ᱾ ᱟᱫᱚ ᱤᱧ ᱥᱮᱫ ᱠᱚᱭᱚᱜ ᱮᱫᱟ, "ᱥᱟᱹᱨᱤᱜᱮᱢ ᱧᱮᱞ ᱧᱟᱢ ᱮᱫᱟ?" "ᱟᱨᱮ, ᱥᱟᱹᱨᱤᱜᱤᱧ ᱧᱮᱞ ᱧᱟᱢ ᱮᱫᱟ, ᱢᱟ ᱱᱟᱦᱟᱜ ᱱᱚᱰᱮ ᱥᱩᱨ ᱞᱮᱱ ᱜᱮ᱾" ᱦᱮᱡ ᱮᱱ, ᱥᱟᱹᱨᱤᱜᱮ ᱦᱮᱡ ᱮᱱ 290᱾ "ᱳ, ᱛᱟᱨ ᱢᱟᱱᱮ ᱟᱢ ᱫᱚᱢ ᱧᱮᱞ ᱧᱟᱢ ᱫᱟᱲᱮᱭᱟᱜ ᱠᱟᱱᱟ, ᱤᱧ ᱫᱚ ᱵᱟᱹᱧ ᱧᱮᱞ ᱧᱟᱢ ᱫᱟᱲᱮᱭᱟᱜ ᱠᱟᱱᱟ᱾" ᱟᱫᱚ ᱚᱸᱰᱮ ᱜᱤᱧ ᱵᱩᱡᱽ ᱠᱮᱫᱟ, ᱡᱟᱹᱨᱩᱲ ᱱᱩᱭᱟᱜ ᱢᱮᱫ ᱨᱮ ᱪᱮᱫ ᱪᱚ ᱥᱚᱢᱚᱥᱥᱟ ᱢᱮᱱᱟᱜᱼᱟ᱾ ᱟᱫᱚ ᱛᱚᱧ ᱢᱮᱱᱫᱟ, "ᱫᱮᱞᱟ ᱰᱟᱠᱛᱚᱨ ᱴᱷᱮᱡ ᱞᱟᱝ ᱪᱟᱞᱟᱜ᱾" ᱰᱟᱠᱛᱚᱨ ᱴᱷᱮᱡ ᱞᱤᱧ ᱪᱟᱞᱟᱣᱱᱟ, ᱥᱟᱹᱨᱤᱜᱮ ᱩᱱᱤ ᱫᱚ ᱥᱟᱺᱜᱤᱧ ᱨᱮᱱᱟᱜ ᱡᱤᱱᱤᱥ ᱫᱚ ᱵᱟᱭ ᱧᱮᱞ ᱧᱟᱢᱟ᱾ ᱦᱮᱸ, ᱛᱚᱵᱮ ᱰᱟᱠᱛᱚᱨ ᱪᱮᱫ ᱪᱮᱠᱟ ᱠᱮᱫᱟ? ᱩᱱᱤ ᱪᱚᱥᱢᱟᱭ ᱵᱮᱱᱟᱣ ᱟᱫᱮᱭᱟ, ᱪᱚᱥᱢᱟ ᱵᱮᱱᱟᱣ ᱠᱟᱛᱮ 2-3 ᱫᱤᱱ ᱞᱟᱜᱟᱜᱼᱟ ᱚᱱᱟ ᱦᱤᱡᱩᱜ ᱨᱮ᱾ ᱟᱫᱚ ᱪᱚᱥᱢᱟ ᱟᱹᱜᱩ ᱞᱤᱧ ᱪᱟᱞᱟᱣ ᱟᱠᱟᱱᱟ᱾ ᱪᱚᱥᱢᱟ ᱟᱹᱜᱩ ᱞᱤᱧ ᱪᱟᱞᱟᱣ ᱟᱠᱟᱱᱟ, ᱪᱚᱥᱢᱟᱭ ᱦᱚᱨᱚᱜ ᱠᱮᱫᱟ, ᱦᱚᱨᱚᱜ ᱠᱟᱛᱮ ᱩᱰᱩᱠ ᱮᱱᱟ᱾ ᱟᱹᱞᱤᱧᱟᱜ ᱚᱲᱟᱜ ᱠᱷᱚᱱ ᱪᱚᱥᱢᱟ ᱫᱚᱠᱟᱱ ᱫᱚ ᱢᱩᱥᱠᱤᱞ ᱥᱮ 3 ᱢᱤᱱᱤᱴ ᱛᱟᱲᱟᱢ ᱛᱮ ᱪᱟᱞᱟᱜ ᱦᱩᱭᱩᱜᱼᱟ᱾ ᱦᱤᱡᱩᱜ ᱦᱤᱡᱩᱜ ᱛᱮ ᱠᱚᱢ ᱥᱮ ᱠᱚᱢ 10-15 ᱢᱤᱱᱤᱴ ᱞᱟᱜᱟᱣ ᱮᱱᱟ᱾ ᱮᱱᱛᱮ ᱩᱱᱤ ᱢᱟ ᱱᱚᱝᱠᱟ ᱵᱩᱡᱷᱟᱹᱜ ᱠᱟᱱᱟ ᱯᱟᱹᱦᱤᱞ ᱫᱷᱟᱣ ᱧᱮᱧᱮᱞᱮ ᱮᱦᱚᱵ ᱠᱟᱱ ᱞᱮᱠᱟ᱾ ᱪᱚᱥᱢᱟᱭ ᱦᱚᱨᱚᱜ ᱠᱮᱫ ᱠᱷᱟᱱ ᱢᱟ ᱚᱱᱟ ᱡᱤᱱᱤᱥ ᱠᱚᱭ ᱧᱮᱞ ᱧᱟᱢᱮᱫ, ᱚᱠᱟ ᱡᱤᱱᱤᱥ ᱞᱟᱦᱟ ᱢᱟ ᱵᱟᱭ ᱧᱮᱞ ᱧᱟᱢ ᱟᱠᱟᱫ ᱛᱟᱦᱮᱸ ᱠᱟᱱ᱾ ᱢᱮᱱᱫᱟᱭ, "ᱦᱟᱱᱟ ᱦᱚᱸᱧ ᱧᱮᱞ ᱧᱟᱢ ᱮᱫᱟ, ᱦᱮᱸᱧ ᱧᱮᱞ ᱧᱟᱢ ᱮᱫᱟ, ᱦᱟᱱᱮ ᱵᱟᱥ ᱦᱤᱡᱩᱜ ᱠᱟᱱ, ᱚᱱᱟ ᱟᱞᱟᱝ ᱞᱟᱝ ᱪᱟᱞᱟᱣ ᱵᱟᱲᱟᱜ ᱚᱱᱟ ᱵᱟᱥ ᱦᱤᱡᱩᱜ ᱠᱟᱱ᱾" ᱵᱟᱵᱟ, ᱱᱤᱛᱚᱜ ᱢᱟ ᱧᱮᱧᱮᱞ ᱧᱟᱢ ᱠᱮᱫᱮ ᱠᱷᱟᱱ ᱢᱟ ᱚᱨ ᱤᱫᱤ ᱤᱫᱤ ᱠᱟᱱ ᱵᱟᱭ ᱪᱟᱞᱟᱜ ᱠᱟᱱ᱾ ᱦᱮᱸ, ᱮᱱᱛᱮ ᱯᱟᱹᱦᱤᱞ ᱫᱷᱟᱣ ᱮ ᱧᱮᱞ ᱧᱟᱢᱮᱫ, ᱟᱨ ᱧᱮᱞ ᱧᱟᱢ ᱠᱟᱛᱮ, "ᱦᱟᱱᱮᱧ ᱧᱮᱞ ᱧᱟᱢ ᱠᱮᱫᱟ, ᱦᱟᱱᱮᱧ ᱧᱮᱞ ᱧᱟᱢ ᱠᱮᱫᱟ", ᱛᱤᱱᱟᱹᱜ ᱨᱟᱹᱥᱠᱟᱹ, ᱦᱮᱸ ᱥᱮ ᱵᱟᱝ? ᱤᱧᱟᱹᱜ ᱠᱩᱨᱩᱢᱩᱴᱩ ᱫᱚ ᱱᱚᱣᱟ ᱠᱟᱱᱟ, ᱡᱮᱢᱚᱱᱤᱧ ᱧᱮᱞ ᱧᱟᱢ ᱦᱚᱪᱚ ᱵᱚᱱ, ᱡᱮᱢᱚᱱᱤᱧ ᱧᱮᱞ ᱧᱟᱢ ᱦᱚᱪᱚ ᱵᱚᱱ᱾ ᱪᱮᱫ ᱤᱧ ᱧᱮᱞ ᱧᱟᱢ ᱦᱚᱪᱚ ᱵᱚᱱᱟ? ᱤᱥᱚᱨᱟᱜ ᱨᱟᱡᱽ ᱤᱧ ᱧᱮᱞ ᱧᱟᱢ ᱦᱚᱪᱚ ᱵᱚᱱ᱾ ᱮᱱᱛᱮ ᱱᱚᱣᱟ ᱫᱷᱟᱹᱨᱛᱤ ᱨᱮᱱᱟᱝ ᱜᱮ ᱡᱩᱫᱤ ᱮᱠᱮᱱ ᱵᱚᱱ ᱧᱮᱞ ᱧᱟᱢ, ᱛᱚᱵᱮ ᱟᱵᱚᱣᱟᱜ ᱫᱷᱟᱹᱨᱛᱤ ᱨᱮᱭᱟᱜ ᱡᱤᱵᱚᱱ ᱫᱚ ᱟᱹᱰᱤ ᱛᱮ ᱟᱹᱰᱤ ᱢᱩᱥᱠᱤᱞ ᱫᱚᱥᱟ ᱨᱮ ᱛᱟᱦᱮᱱᱟ᱾ ᱟᱨ ᱡᱟᱦᱟᱸᱭ ᱦᱚᱲ ᱚᱱᱟ ᱡᱟᱭᱡᱩᱜᱽ ᱡᱤᱭᱚᱱ ᱵᱟᱠᱚ ᱧᱮᱞ ᱧᱟᱢ ᱫᱟᱲᱮᱭᱟᱜ ᱠᱟᱱ, ᱩᱱᱠᱩ ᱦᱚᱲ ᱜᱮ ᱪᱮᱫ ᱠᱚ ᱢᱮᱱᱫᱟ? ᱱᱚᱣᱟ ᱫᱷᱟᱹᱨᱛᱤ ᱨᱮᱜᱮ ᱥᱮᱨᱢᱟ, ᱱᱚᱣᱟ ᱫᱷᱟᱹᱨᱛᱤ ᱨᱮᱜᱮ ᱱᱚᱨᱚᱠ᱾ ᱱᱟ, ᱵᱟᱝ, ᱵᱟᱝ, ᱵᱟᱝ᱾ ᱟᱫᱚ ᱱᱤᱭᱟᱹ ᱫᱷᱟᱣ ᱤᱧ ᱦᱮᱡ ᱟᱠᱟᱱ ᱨᱮᱫᱚ ᱟᱯᱮ ᱞᱟᱹᱜᱤᱫ ᱟᱹᱰᱤ ᱛᱮᱫ ᱟᱹᱰᱤ ᱢᱚᱡᱽ ᱡᱤᱱᱤᱥ ᱤᱧ ᱟᱹᱜᱩ ᱟᱠᱟᱫᱟ᱾ ᱱᱚᱣᱟᱴᱟᱜ ᱵᱮᱜᱽ ᱫᱚ ᱰᱮᱰ ᱰᱮᱰ ᱜᱮᱭᱟ, ᱱᱚᱣᱟ ᱨᱮᱫᱚ ᱵᱟᱹᱱᱩᱜᱼᱟ, ᱚᱲᱟᱜ ᱨᱮᱧ ᱫᱚᱦᱚ ᱦᱚᱴᱚ ᱟᱠᱟᱫᱟ, ᱚᱱᱟᱴᱟᱜ ᱵᱮᱜᱽ ᱨᱮᱧ ᱟᱹᱜᱩ ᱟᱠᱟᱫᱟ᱾ ᱱᱚᱰᱮ ᱛᱤᱱᱟᱹᱜ ᱦᱚᱲ ᱯᱮ ᱦᱮᱡ ᱟᱠᱟᱱ, ᱡᱚᱛᱚ ᱦᱚᱲ ᱞᱟᱹᱜᱤᱫ, ᱤᱱᱰᱤᱭᱟ ᱠᱷᱚᱡ, ᱵᱷᱟᱨᱚᱛ ᱫᱤᱥᱚᱢ ᱠᱷᱚᱡ, ᱡᱚᱛᱚ ᱦᱚᱲ ᱞᱟᱹᱜᱤᱫ ᱜᱤᱯᱷᱴ ᱤᱧ ᱟᱹᱜᱩ ᱛᱚᱨᱟ ᱟᱠᱟᱫᱟ᱾ ᱠᱩᱥᱤᱜ ᱠᱟᱱᱟ ᱯᱮ ᱥᱮ ᱵᱟᱝ? ᱠᱩᱥᱤᱜ ᱠᱟᱱᱟ ᱯᱮ? ᱟᱫᱚ ᱴᱷᱤᱠ ᱜᱮᱭᱟ, ᱛᱮᱦᱮᱧ ᱫᱚ ᱵᱟᱝ, ᱜᱟᱯᱟᱧ ᱟᱹᱜᱩᱭᱟ, ᱮᱢᱟ ᱯᱮᱭᱟᱹᱧ᱾ ᱢᱮᱱᱠᱷᱟᱱ ᱞᱟᱹᱭ ᱞᱟᱦᱟ ᱟᱯᱮ ᱠᱟᱹᱱᱟᱹᱧ ᱪᱮᱫ ᱤᱧ ᱟᱹᱜᱩ ᱟᱠᱟᱫᱟ᱾ ᱦᱮᱸ, ᱡᱚᱛᱚ ᱦᱚᱲ ᱞᱟᱹᱜᱤᱫ ᱪᱚᱥᱢᱟᱧ ᱟᱹᱜᱩ ᱟᱠᱟᱫᱟ᱾ ᱪᱮᱫ ᱤᱧ ᱟᱹᱜᱩ ᱟᱠᱟᱫᱟ? ᱪᱚᱥᱢᱟ᱾ ᱢᱤᱫ ᱵᱟᱨ ᱯᱷᱤᱞᱢ ᱢᱮᱱᱟᱜᱼᱟ, 3D movie, 3D movie ᱢᱮᱱᱟᱜᱼᱟ᱾ 3D movie ᱛᱤᱱᱟᱹᱜ ᱦᱚᱲ ᱯᱮ ᱧᱮᱞ ᱵᱟᱲᱟ ᱟᱠᱟᱫᱟ? 3D movie ᱫᱚ, ᱯᱷᱤᱞᱢ ᱫᱚ ᱢᱤᱫᱴᱮᱡ ᱪᱚᱥᱢᱟ ᱠᱚ ᱦᱚᱨᱚᱜ ᱦᱚᱪᱚ ᱢᱮᱭᱟ᱾ ᱚᱱᱟ ᱪᱚᱥᱢᱟ ᱵᱟᱢ ᱦᱚᱨᱚᱜ ᱞᱮᱠᱷᱟᱡ ᱫᱚ ᱚᱱᱟ ᱢᱩᱵᱷᱤ ᱫᱚ ᱵᱟᱢ ᱧᱮᱞ ᱫᱟᱲᱮᱭᱟᱜᱼᱟ, ᱚᱱᱟ ᱯᱷᱤᱞᱢ ᱫᱚ ᱵᱟᱢ ᱧᱮᱞ ᱫᱟᱲᱮᱭᱟᱜᱼᱟ᱾ ᱟᱨᱮᱢ ᱧᱮᱞ ᱨᱮᱦᱚᱸ ᱪᱮᱫ ᱢᱚᱡᱟ ᱜᱮ ᱵᱟᱹᱱᱩᱜᱼᱟ᱾ ᱢᱮᱱᱠᱷᱟᱱ ᱚᱱᱟ ᱪᱚᱥᱢᱟᱢ ᱦᱚᱨᱚᱜ ᱞᱮᱠᱷᱟᱱ ᱫᱚ ᱢᱚᱡᱟ᱾ ᱟᱫᱚ ᱢᱤᱫᱴᱮᱡ ᱱᱚᱝᱠᱟᱱ ᱪᱚᱥᱢᱟᱧ ᱟᱹᱜᱩ ᱟᱠᱟᱫ ᱯᱮᱭᱟ, ᱜᱟᱯᱟ ᱱᱟᱦᱟᱜ ᱤᱧ ᱮᱢᱟ ᱯᱮᱭᱟ᱾ ᱱᱚᱝᱠᱟᱱ ᱪᱚᱥᱢᱟᱧ ᱟᱹᱜᱩ ᱟᱠᱟᱫ ᱯᱮᱭᱟ, ᱚᱠᱟ ᱯᱮ ᱦᱚᱨᱚᱜ ᱞᱮᱠᱷᱟᱱ ᱜᱮ ᱤᱥᱚᱨ ᱯᱮ ᱧᱮᱞ ᱧᱟᱢᱮᱭᱟ᱾ ᱦᱟᱞᱮᱞᱩᱭᱟ᱾ ᱚᱱᱟ ᱪᱚᱥᱢᱟ ᱯᱮ ᱦᱚᱨᱚᱜ ᱞᱮᱠᱷᱟᱱ ᱜᱮ ᱤᱥᱚᱨ ᱯᱮ ᱧᱮᱞ ᱧᱟᱢᱮᱭᱟ᱾ ᱜᱤᱨᱡᱟᱹ ᱨᱮᱯᱮ ᱦᱤᱡᱩᱜᱼᱟ, ᱦᱮᱡ ᱠᱟᱛᱮ ᱤᱥᱚᱨ ᱯᱮ ᱠᱚᱭᱚᱜ ᱵᱟᱲᱟ ᱠᱮᱫᱮ ᱜᱮ, ᱚᱠᱟ ᱥᱮᱫ ᱨᱮ ᱤᱥᱚᱨ ᱢᱮᱱᱟᱭᱟ ᱥᱮ ᱵᱟᱹᱱᱩᱭᱟ, ᱵᱟᱯᱮ ᱧᱮᱞ ᱧᱟᱢᱮᱭᱟ, ᱵᱤᱱᱟᱹ ᱧᱮᱞ ᱧᱟᱢ ᱛᱮᱯᱮ ᱨᱩᱣᱟᱹᱲ ᱪᱟᱞᱟᱜ ᱠᱟᱱ ᱠᱷᱟᱡ, ᱟᱞᱚᱯᱮ ᱵᱷᱟᱵᱽᱱᱟᱜ ᱛᱟᱵᱚᱱᱟ᱾ ᱟᱯᱮ ᱞᱟᱹᱜᱤᱫ ᱪᱮᱫ ᱤᱧ ᱟᱹᱜᱩ ᱟᱠᱟᱫᱟ? ᱪᱚᱥᱢᱟᱧ ᱟᱹᱜᱩ ᱟᱠᱟᱫᱟ᱾ ᱚᱱᱟ ᱪᱚᱥᱢᱟᱢ ᱦᱚᱨᱚᱜ ᱞᱮᱠᱷᱟᱱ ᱜᱮ ᱤᱥᱚᱨ ᱟᱨ ᱤᱥᱚᱨᱟᱜ ᱨᱟᱡᱽ ᱮᱢ ᱧᱮᱞ ᱧᱟᱢ ᱫᱟᱲᱮᱭᱟᱜᱼᱟ᱾ ᱮᱱᱛᱮ ᱪᱚᱥᱢᱟ ᱫᱚ ᱱᱚᱝᱠᱟᱱ ᱡᱤᱱᱤᱥ ᱠᱟᱱᱟ, ᱡᱟᱦᱟᱸ ᱞᱮᱠᱟᱱ ᱪᱚᱥᱢᱟ ᱜᱮᱢ ᱦᱚᱨᱚᱜ, ᱫᱩᱱᱤᱭᱟᱹ ᱫᱚ ᱚᱱᱠᱟ ᱜᱮᱢ ᱧᱮᱞᱟ᱾ ᱡᱟᱦᱟᱸᱭ ᱟᱨᱟᱜ ᱪᱚᱥᱢᱟᱭ ᱦᱚᱨᱚᱜ ᱟᱠᱟᱫ ᱠᱷᱟᱡ, ᱩᱱᱤᱭᱟᱜ ᱫᱩᱱᱤᱭᱟᱹ ᱫᱚ ᱪᱮᱫ ᱞᱮᱠᱟ ᱧᱮᱞᱚᱜᱼᱟ? ᱟᱨᱟᱜ ᱜᱮ ᱧᱮᱞᱚᱜᱼᱟ᱾ ᱡᱟᱦᱟᱸᱭ ᱦᱟᱹᱨᱭᱟᱹᱲᱮ ᱦᱚᱨᱚᱜ ᱟᱠᱟᱫ, ᱩᱱᱤ ᱫᱚ ᱦᱟᱹᱨᱭᱟᱹᱲ ᱜᱮ ᱧᱮᱞᱟ, ᱟᱨ ᱡᱟᱦᱟᱸᱭ ᱦᱮᱸᱫᱮ ᱦᱚᱨᱚᱜ ᱟᱠᱟᱫ, ᱩᱱᱤ ᱫᱚ ᱦᱮᱸᱫᱮ ᱜᱮ ᱧᱮᱞᱟ᱾ ᱤᱥᱚᱨ ᱵᱟᱵᱟᱣᱟᱜ ᱥᱟᱱᱟ ᱱᱚᱣᱟ ᱠᱟᱱᱟ, ᱟᱵᱚ ᱤᱥᱚᱨ ᱨᱮᱱ ᱜᱤᱫᱽᱨᱟᱹ ᱠᱚ ᱡᱚᱛᱚ ᱦᱚᱲ ᱡᱮᱢᱚᱱ ᱱᱚᱜᱼᱚᱭ ᱱᱚᱣᱟ ᱪᱚᱥᱢᱟ ᱵᱚᱱ ᱦᱚᱨᱚᱜ, ᱚᱠᱟᱴᱟᱜ ᱪᱚᱥᱢᱟ ᱱᱟᱦᱟᱜ ᱯᱟᱥᱴᱚᱨ ᱥᱩᱥᱤᱞᱮ ᱟᱹᱜᱩ ᱛᱚᱨᱟ ᱟᱠᱟᱫ᱾ ᱟᱨ ᱚᱱᱟ ᱪᱚᱥᱢᱟ ᱫᱚ ᱠᱟᱱᱟ ᱯᱟᱹᱛᱭᱟᱹᱣ ᱨᱮᱭᱟᱜ ᱪᱚᱥᱢᱟ᱾ ᱪᱮᱫ ᱨᱮᱭᱟᱜ ᱪᱚᱥᱢᱟ? ᱯᱟᱹᱛᱭᱟᱹᱣ ᱨᱮᱭᱟᱜ ᱪᱚᱥᱢᱟ᱾ ᱤᱵᱨᱤ ᱠᱚ 11 ᱦᱟᱹᱴᱤᱧ ᱨᱮᱱᱟᱝ 6 ᱠᱟᱹᱞᱤ ᱨᱮ ᱪᱮᱫ ᱚᱞ ᱟᱠᱟᱱᱟ? ᱤᱵᱨᱤ ᱠᱚ, ᱦᱟᱯᱳᱭ ᱤᱧ ᱯᱟᱲᱦᱟᱣ ᱟᱸᱡᱚᱢ ᱟᱵᱚᱱ ᱞᱮᱜᱮ᱾ ᱟᱯᱮ ᱴᱷᱮᱱ ᱵᱟᱭᱵᱮᱞ ᱢᱮᱱᱟᱜ ᱠᱷᱟᱡ ᱡᱷᱤᱡ ᱛᱟᱵᱚᱱ ᱯᱮ, ᱤᱵᱨᱤ ᱠᱚ 11 ᱦᱟᱹᱴᱤᱧ ᱨᱮᱭᱟᱜ 6 ᱠᱟᱹᱞᱤ᱾ ᱱᱚᱰᱮ ᱢᱮᱱ ᱮᱫᱟ, ᱵᱤᱥᱣᱟᱹᱥ ᱵᱮᱜᱚᱨ ᱛᱮ ᱤᱥᱚᱨ ᱠᱩᱥᱤ ᱚᱪᱚᱭᱮ ᱫᱚ ᱵᱟᱝ ᱦᱩᱭ ᱫᱟᱲᱮᱭᱟᱜᱼᱟ᱾ ᱮᱱᱛᱮ ᱤᱥᱚᱨ ᱴᱷᱮᱱ ᱚᱠᱚᱭᱮ ᱪᱟᱞᱟᱜ, ᱩᱱᱤ ᱫᱚ ᱵᱤᱥᱣᱟᱹᱥ ᱦᱩᱭᱩᱜ ᱛᱟᱭᱟ ᱡᱮ ᱤᱥᱚᱨ ᱢᱮᱱᱟᱭᱟ, ᱟᱨ ᱩᱱᱤᱭᱟᱜ ᱠᱟᱛᱷᱟ ᱞᱮᱠᱟ ᱪᱟᱞᱟᱜ ᱠᱚ ᱫᱚ ᱩᱱᱤᱭᱟᱜ ᱛᱤ ᱠᱷᱚᱱ ᱠᱩᱲᱟᱹᱭ ᱠᱚ ᱧᱟᱢᱟ᱾ ᱤᱥᱚᱨ ᱠᱩᱥᱤ ᱦᱚᱪᱚᱭᱮ ᱥᱟᱱᱟᱭᱮᱫ ᱢᱮᱭᱟ? ᱡᱩᱫᱤ ᱤᱥᱚᱨ ᱠᱩᱥᱤ ᱦᱚᱪᱚᱭᱮ ᱥᱟᱱᱟᱭᱮᱫ ᱢᱮ ᱠᱷᱟᱱ, ᱟᱢ ᱴᱷᱮᱡ ᱪᱮᱫ ᱡᱟᱹᱨᱩᱲᱟ? ᱵᱤᱥᱣᱟᱹᱥ ᱡᱟᱹᱨᱩᱲᱟ᱾ ᱵᱤᱥᱣᱟᱹᱥ ᱨᱮᱭᱟᱜ ᱪᱚᱥᱢᱟ ᱟᱢ ᱴᱷᱮᱡ ᱛᱟᱦᱮᱱ ᱡᱟᱹᱨᱩᱲᱟ᱾ ᱵᱤᱥᱣᱟᱹᱥ ᱨᱮᱭᱟᱜ ᱪᱚᱥᱢᱟ ᱛᱮᱜᱮ ᱟᱢ ᱫᱚ ᱤᱥᱚᱨ ᱫᱚᱢ ᱧᱮᱞ ᱧᱟᱢᱮᱭᱟ᱾ ᱵᱤᱥᱣᱟᱹᱥ ᱨᱮᱭᱟᱜ ᱪᱚᱥᱢᱟ ᱵᱟᱢ ᱦᱚᱨᱚᱜ ᱞᱮᱠᱷᱟᱱ ᱫᱚ ᱛᱤᱥ ᱦᱚᱸ ᱵᱟᱢ ᱧᱮᱞ ᱧᱟᱢᱮᱭᱟ ᱤᱥᱚᱨ ᱵᱟᱵᱟ ᱫᱚ᱾ ᱟᱨ ᱚᱱᱟ ᱤᱭᱟᱹ ᱛᱮᱜᱮ ᱱᱤᱠᱩᱫᱤᱢᱩᱥ ᱪᱮᱫ ᱮ ᱢᱮᱛᱟ ᱫᱮᱭᱟ ᱯᱨᱚᱵᱷᱩ ᱡᱤᱥᱩ ᱢᱟᱹᱥᱤ? ᱱᱤᱠᱩᱫᱤᱢᱩᱥ ᱮ ᱢᱮᱛᱟ ᱫᱮᱭᱟ, ᱦᱳᱭ, ᱪᱟᱞᱟᱣ ᱨᱩᱣᱟᱹᱲ ᱞᱮᱱ᱾ ᱤᱥᱚᱨᱟᱜ ᱨᱟᱡᱽ ᱵᱟᱵᱚᱛ ᱮ ᱢᱮᱱ, ᱵᱟᱝ, ᱚᱱᱟ ᱞᱟᱦᱟ ᱱᱚᱣᱟ ᱵᱚᱱ ᱢᱮᱱ ᱞᱮᱫᱟ, ᱡᱤᱥᱩ ᱢᱟᱹᱥᱤ ᱪᱮᱫ ᱢᱮᱱᱫᱟ? ᱥᱮᱨᱢᱟ ᱨᱮᱭᱟᱜ ᱨᱟᱡᱽ ᱟᱯᱮ ᱴᱷᱮᱱ ᱥᱩᱨ ᱟᱠᱟᱱᱟ, ᱢᱚᱱ ᱟᱹᱪᱩᱨ ᱯᱮ ᱟᱨ ᱪᱤᱠᱟᱹᱜ ᱯᱮ? ᱯᱟᱹᱛᱭᱟᱹᱜ ᱯᱮ᱾ ᱢᱚᱱ ᱟᱹᱪᱩᱨ ᱯᱮ ᱟᱨ ᱯᱟᱹᱛᱭᱟᱹᱜ ᱯᱮ᱾ ᱤᱱᱟᱹ ᱛᱟᱭᱚᱢ ᱛᱚᱵᱮ ᱫᱮᱞᱟ ᱵᱚᱱ ᱪᱟᱞᱟᱣ ᱨᱩᱣᱟᱹᱲᱟ ᱡᱚᱦᱚᱱ 3 ᱦᱟᱹᱴᱤᱧ, ᱚᱱᱟ ᱨᱮᱱᱟᱝ 3 ᱠᱟᱹᱞᱤ ᱠᱷᱚᱡ ᱞᱟᱦᱟ ᱥᱮᱫ, 4ᱟᱜ ᱠᱟᱹᱞᱤ᱾ ᱱᱚᱰᱮ ᱢᱮᱱᱫᱟ, ᱩᱱᱨᱮ ᱱᱤᱠᱩᱫᱤᱢᱩᱥ ᱫᱚ ᱩᱱᱤᱭᱮ ᱢᱮᱛᱟ ᱫᱮᱭᱟ, ᱢᱟᱱᱣᱟ ᱫᱚ ᱦᱟᱲᱟᱢ ᱠᱟᱛᱮ ᱪᱤᱠᱟᱛᱮ ᱟᱨᱦᱚᱸᱭ ᱡᱟᱱᱟᱢ ᱫᱟᱲᱮᱭᱟᱜᱼᱟ? ᱫᱚᱥᱟᱨ ᱫᱷᱟᱣ ᱮᱸᱜᱟᱛᱟᱜ ᱠᱩᱠᱷᱤ ᱨᱮ ᱵᱚᱞᱚ ᱨᱩᱣᱟᱹᱲ ᱠᱟᱛᱮ ᱩᱱᱤ ᱫᱚ ᱪᱮᱫ ᱟᱨᱦᱚᱸᱭ ᱡᱟᱱᱟᱢ ᱫᱟᱲᱮᱭᱟᱜᱼᱟ? ᱯᱨᱚᱵᱷᱩ ᱡᱤᱥᱩ ᱢᱟᱹᱥᱤ ᱱᱚᱰᱮ ᱢᱤᱫᱴᱮᱡ ᱡᱟᱱᱟᱢᱚᱜ ᱵᱟᱵᱚᱛᱮ ᱜᱟᱞᱢᱟᱨᱟᱜ ᱠᱟᱱᱟ, ᱫᱚᱥᱟᱨ ᱠᱟᱨ ᱛᱮ ᱡᱟᱱᱟᱢᱚᱜ ᱵᱟᱵᱚᱛᱮ ᱜᱟᱞᱢᱟᱨᱟᱜ ᱠᱟᱱᱟ᱾ ᱟᱨᱮ ᱢᱮᱱᱫᱟ, ᱫᱚᱥᱟᱨ ᱠᱟᱨ ᱛᱮ ᱵᱟᱢ ᱡᱟᱱᱟᱢ ᱞᱮᱱᱠᱷᱟᱡ ᱤᱥᱚᱨᱟᱜ ᱨᱟᱡᱽ ᱫᱚ ᱵᱟᱢ ᱧᱮᱞ ᱫᱟᱲᱮᱭᱟᱜᱼᱟ᱾ ᱟᱨ ᱛᱤᱨᱮ ᱚᱱᱟ ᱠᱟᱛᱷᱟ ᱯᱨᱚᱵᱷᱩ ᱡᱤᱥᱩ ᱢᱟᱹᱥᱤ ᱢᱮᱛᱟᱫᱮ ᱠᱷᱟᱡ, ᱱᱤᱠᱩᱫᱤᱢᱩᱥ ᱫᱚᱭ ᱵᱩᱡᱽ ᱛᱷᱟᱠᱟᱣ ᱮᱱᱟ᱾ ᱟᱨ ᱵᱩᱡᱽ ᱛᱷᱟᱠᱟᱣ ᱠᱟᱛᱮ ᱚᱦᱚᱧ ᱢᱮᱱ ᱠᱮᱭᱟ, ᱛᱤᱱ ᱟᱱᱮᱡ ᱵᱟᱫ ᱩᱱᱤ ᱨᱚᱲ ᱨᱩᱣᱟᱹᱲ ᱟᱠᱟᱫᱟ᱾ ᱤᱧ ᱵᱟᱵᱟ ᱞᱮᱠᱟᱱ ᱦᱚᱲ ᱦᱚᱛᱮ ᱛᱟᱦᱮᱱ ᱠᱷᱟᱡ, ᱯᱟᱥᱮᱡ ᱱᱤᱠᱩᱫᱤᱢᱩᱥ ᱫᱚ ᱡᱟᱹᱨᱩᱲ 5-10 ᱢᱤᱱᱤᱴ ᱵᱟᱫ ᱮ ᱨᱚᱲ ᱨᱩᱣᱟᱹᱲ ᱟᱠᱟᱫᱟ᱾ ᱤᱧ ᱵᱟᱵᱟ ᱫᱚ ᱱᱚᱝᱠᱟᱱ ᱦᱚᱲᱮ ᱛᱟᱦᱮᱸ ᱠᱟᱱᱟ, ᱡᱟᱦᱟᱱᱟᱜ ᱜᱮᱢ ᱠᱩᱞᱤ ᱞᱮᱭ ᱠᱷᱟᱱ ᱛᱩᱨᱟᱹᱱᱛ ᱫᱚ ᱵᱟᱭ ᱡᱚᱵᱟᱵ ᱫᱚ ᱮᱢᱚᱜ ᱠᱟᱱ ᱛᱟᱦᱮᱸᱜᱼᱟ᱾ ᱠᱩᱞᱤ ᱠᱟᱛᱮ ᱚᱠᱟ ᱫᱚ ᱵᱚᱨᱚᱝ ᱢᱤᱫ ᱵᱟᱨ ᱜᱷᱟᱹᱲᱤ ᱫᱟᱬᱟ ᱵᱟᱲᱟ ᱦᱤᱡᱩᱜ ᱢᱮ ᱱᱟᱦᱟᱜ, ᱟᱫᱚ ᱡᱚᱵᱟᱵ ᱮ ᱮᱢᱟᱢᱟ᱾ ᱠᱩᱞᱤ ᱠᱟᱫᱮᱭᱟᱢ, ᱛᱷᱤᱨ ᱟᱠᱟᱱᱟᱭ, ᱛᱷᱤᱨ ᱦᱟᱹᱯᱤ ᱟᱠᱟᱱᱟᱭ᱾ ᱟᱹᱰᱤ ᱜᱷᱟᱹᱲᱤᱡ ᱵᱟᱫ ᱛᱷᱚᱲᱟ ᱡᱳᱨ ᱧᱚᱜ ᱛᱮ ᱥᱟᱦᱮᱫ ᱠᱮᱫ ᱜᱮ, ᱟᱫᱚ ᱵᱟᱹᱭ ᱵᱟᱹᱭ ᱛᱮ ᱨᱚᱲ ᱠᱮᱫ ᱜᱮ᱾ ᱚᱦᱚᱧ ᱢᱮᱱ ᱠᱮᱭᱟ ᱱᱤᱠᱩᱫᱤᱢᱩᱥ ᱪᱮᱫ ᱞᱮᱠᱟᱱ ᱦᱚᱲᱮ ᱛᱟᱦᱮᱸ ᱠᱟᱱᱟ, ᱦᱟᱲᱟᱢ ᱦᱚᱲ ᱩᱱᱤ ᱦᱚᱸᱭ ᱛᱟᱦᱮᱸ ᱠᱟᱱᱟ ᱤᱧ ᱵᱟᱵᱟ ᱞᱮᱠᱟ᱾ ᱟᱫᱚ ᱛᱤᱱ ᱜᱷᱟᱹᱲᱤᱡ ᱵᱟᱫ ᱮ ᱨᱚᱲ ᱨᱩᱣᱟᱹᱲ ᱠᱮᱫᱟ, ᱦᱩᱫᱤᱥ, ᱤᱧ ᱵᱟᱵᱟ ᱩᱱᱤ ᱡᱟᱭᱜᱟ ᱨᱮ ᱛᱟᱦᱮᱸ ᱠᱟᱱᱟ, ᱛᱤᱱ ᱜᱷᱟᱹᱲᱤᱡ ᱪᱚ ᱦᱩᱫᱤᱥ ᱛᱷᱟᱠᱟᱣ, ᱪᱮᱫ ᱞᱮᱠᱟᱛᱮ ᱦᱩᱭᱩᱜᱼᱟ, ᱪᱮᱫ ᱞᱮᱠᱟᱛᱮ ᱦᱩᱭᱩᱜᱼᱟ? ᱱᱤᱠᱩᱫᱤᱢᱩᱥ ᱫᱚ ᱪᱮᱫ ᱮ ᱢᱮᱛᱟ ᱫᱮᱭᱟ? ᱢᱮᱛᱟᱭ ᱠᱟᱱᱟ, ᱱᱚᱣᱟ ᱫᱚ ᱪᱤᱠᱟᱛᱮ ᱦᱩᱭᱩᱜᱼᱟ? ᱢᱟᱱᱣᱟ ᱫᱚ ᱦᱟᱲᱟᱢ ᱠᱟᱛᱮ ᱪᱤᱠᱟᱛᱮ ᱟᱨᱦᱚᱸᱭ ᱡᱟᱱᱟᱢ ᱫᱟᱲᱮᱭᱟᱜᱼᱟ? ᱫᱚᱥᱟᱨ ᱫᱷᱟᱣ ᱮᱸᱜᱟᱛᱟᱜ ᱠᱩᱠᱷᱤ ᱨᱮ ᱵᱚᱞᱚ ᱨᱩᱣᱟᱹᱲᱚᱜ ᱛᱮ ᱩᱱᱤ ᱫᱚ ᱪᱮᱫ ᱟᱨᱦᱚᱸᱭ ᱡᱟᱱᱟᱢ ᱫᱟᱲᱮᱭᱟᱜᱼᱟ? ᱵᱟᱭ ᱵᱩᱡᱷᱟᱹᱣ ᱞᱮᱫᱟ᱾ ᱡᱤᱥᱩ ᱢᱟᱹᱥᱤ ᱩᱱᱤᱭ ᱢᱮᱛᱟᱫᱮᱭᱟ, ᱡᱤᱥᱩᱭ ᱢᱮᱛᱟᱫᱮᱭᱟ, "ᱥᱟᱹᱨᱤᱜᱤᱧ ᱢᱮᱛᱟᱢ ᱠᱟᱱᱟ, ᱫᱟᱜ ᱟᱨ ᱥᱚᱱᱚᱛ ᱡᱤᱣ ᱠᱷᱚᱱ ᱵᱟᱭ ᱡᱟᱱᱟᱢ ᱞᱮᱱᱠᱷᱟᱱ ᱚᱠᱚᱭ ᱦᱚᱸ ᱤᱥᱚᱨᱟᱜ ᱨᱟᱡᱽ ᱚᱦᱚᱭ ᱵᱚᱞᱚ ᱫᱟᱲᱮ ᱞᱮᱱᱟ᱾" ᱟᱨ ᱤᱱᱟᱹ ᱛᱟᱭᱚᱢ ᱚᱠᱟᱴᱟᱜ ᱠᱮᱪ, ᱚᱠᱟᱴᱟᱜ ᱟᱥᱚᱞ, ᱚᱠᱟᱴᱟᱜ ᱡᱚᱥ ᱠᱟᱛᱷᱟ ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤ ᱨᱚᱲ ᱠᱮᱫ, ᱚᱱᱟ ᱫᱚ ᱱᱚᱣᱟᱭ ᱢᱮᱱ ᱠᱮᱫᱟ, "ᱢᱟᱱᱣᱟ ᱠᱷᱚᱱ ᱡᱟᱱᱟᱢᱤᱡ ᱫᱚ ᱢᱟᱱᱣᱟ ᱜᱮ, ᱟᱨ ᱡᱤᱣ ᱠᱷᱚᱱ ᱡᱟᱱᱟᱢᱤᱡ ᱫᱚ ᱡᱤᱣ ᱜᱮ᱾" ᱢᱟᱱᱣᱟ ᱠᱷᱚᱱ ᱡᱟᱱᱟᱢᱤᱡ ᱫᱚ ᱢᱟᱱᱣᱟ ᱜᱮ, ᱟᱨ ᱡᱤᱣ ᱠᱷᱚᱱ ᱡᱟᱱᱟᱢᱤᱡ ᱫᱚ ᱡᱤᱣ ᱜᱮ᱾ ᱯᱟᱹᱦᱤᱞ ᱫᱷᱟᱣ ᱚᱠᱟ ᱵᱚᱱ ᱡᱟᱱᱟᱢ ᱟᱠᱟᱱ, ᱚᱱᱟ ᱫᱚ ᱢᱟᱱᱣᱟᱣᱟᱜ ᱡᱟᱱᱟᱢ ᱠᱟᱱᱟ᱾ ᱟᱢᱟᱜ ᱜᱚ ᱵᱟᱵᱟ ᱚᱲᱟᱜ ᱨᱮ ᱛᱤᱨᱮᱢ ᱡᱟᱱᱟᱢᱮᱱ, ᱚᱠᱟ ᱦᱤᱞᱳᱜ ᱮᱢ ᱡᱟᱱᱟᱢᱮᱱ, ᱚᱱᱟ ᱫᱚ ᱢᱟᱱᱣᱟᱣᱟᱜ ᱡᱟᱱᱟᱢ ᱠᱟᱱᱟ᱾ ᱢᱟᱱᱣᱟ ᱥᱮᱫ ᱞᱮᱠᱟᱛᱮ ᱵᱚᱱ ᱡᱟᱱᱟᱢ ᱮᱱᱟ, ᱢᱟᱱᱣᱟ ᱨᱩᱯ ᱨᱮᱢ ᱡᱟᱱᱟᱢ ᱮᱱᱟ᱾ ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱫᱚᱭ ᱢᱮᱱ ᱮᱫᱟ, ᱡᱤᱣ ᱨᱩᱯ ᱨᱮᱦᱚᱸ ᱡᱟᱱᱟᱢᱚᱜ ᱨᱮᱱᱟᱝ ᱡᱟᱹᱨᱩᱲ ᱢᱮᱱᱟᱜ ᱛᱟᱢᱟ᱾ ᱟᱨ ᱱᱚᱜᱼᱚᱭ ᱱᱚᱣᱟ ᱡᱤᱱᱤᱥ ᱜᱮ ᱱᱟᱣᱟ ᱡᱚᱱᱚᱢ ᱫᱚᱭ ᱢᱮᱛᱟᱜ ᱠᱟᱱᱟ᱾ ᱱᱟᱣᱟ ᱡᱚᱱᱚᱢ ᱫᱚᱭ ᱢᱮᱛᱟᱜ ᱠᱟᱱᱟ᱾ ᱢᱤᱫᱴᱮᱡ ᱢᱟᱱᱣᱟ ᱮᱠᱮᱱ ᱢᱟᱱᱣᱟ ᱨᱩᱯ ᱨᱮᱜᱮ ᱡᱟᱱᱟᱢᱮ ᱦᱟᱛᱟᱣ ᱟᱠᱟᱫ, ᱛᱚᱵᱮ ᱫᱚ ᱩᱱᱤ ᱫᱚ ᱥᱮᱨᱢᱟ ᱨᱟᱡᱽ ᱫᱚ ᱧᱮᱞ ᱦᱚᱸ ᱵᱟᱭ ᱧᱮᱞ ᱫᱟᱲᱮᱭᱟᱜᱼᱟ᱾ ᱮᱱᱛᱮ ᱯᱨᱚᱵᱷᱩ ᱡᱤᱥᱩ ᱢᱟᱹᱥᱤ ᱪᱮᱫ ᱮ ᱢᱮᱱ ᱮᱫᱟ? ᱯᱨᱚᱵᱷᱩ ᱡᱤᱥᱩ ᱢᱟᱹᱥᱤ ᱪᱮᱫ ᱮ ᱢᱮᱱ ᱮᱫᱟ? ᱢᱮᱱ ᱮᱫᱟᱭ ᱡᱮ ᱡᱟᱦᱟᱸᱭ ᱫᱚᱥᱟᱨ ᱠᱟᱨᱛᱮ ᱵᱟᱭ ᱡᱟᱱᱟᱢᱚᱜ, ᱩᱱᱤ ᱫᱚ ᱤᱥᱚᱨᱟᱜ ᱨᱟᱡᱽ ᱧᱮᱞ ᱦᱚᱸ ᱵᱟᱭ ᱧᱮᱞ ᱧᱟᱢ ᱫᱟᱲᱮᱭᱟᱜᱼᱟ᱾ ᱛᱤᱱᱟᱹᱜ ᱦᱚᱲ ᱱᱚᱰᱮ ᱢᱮᱱᱟᱜ ᱯᱮᱭᱟ ᱵᱟᱯᱮ ᱵᱟᱯᱞᱟᱣ ᱟᱠᱟᱱᱟ? ᱳᱠᱮ, ᱱᱚᱝᱠᱟᱱ ᱦᱚᱲ ᱢᱮᱱᱟᱜ ᱯᱮᱭᱟ ᱡᱟᱦᱟᱸᱭ ᱯᱮ ᱵᱟᱯᱞᱟᱣ ᱟᱠᱟᱱᱟ ᱟᱨ ᱜᱤᱫᱽᱨᱟᱹ ᱵᱟᱹᱱᱩᱜ ᱠᱚᱛᱟ ᱯᱮ? ᱳᱠᱮ, ᱢᱮᱱᱟᱜ ᱯᱮᱭᱟ? ᱛᱚᱵᱮ ᱟᱢᱨᱮᱱ ᱜᱤᱫᱽᱨᱟᱹ ᱡᱟᱦᱟᱸᱭ ᱵᱟᱠᱚ ᱡᱟᱱᱟᱢ ᱟᱠᱟᱱ, ᱩᱱᱠᱩ ᱠᱚ ᱧᱮᱞ ᱧᱟᱢ ᱫᱟᱲᱮᱭᱟᱹᱧᱟ? ᱪᱮᱫ ᱞᱮᱠᱟᱱ ᱥᱟᱣᱟᱞ ᱯᱟᱥᱴᱚᱨᱮᱢ ᱠᱩᱞᱤ ᱠᱟᱱᱟ? ᱢᱮᱱᱠᱷᱟᱱ ᱢᱤᱫ ᱫᱤᱱ ᱦᱤᱞᱳᱜ ᱠᱚ ᱡᱟᱱᱟᱢᱚᱜᱼᱟ, ᱦᱮᱸ ᱥᱮ ᱵᱟᱝ? ᱟᱨ ᱛᱚᱵᱮ ᱟᱹᱱᱤᱡ ᱜᱮᱠᱚ ᱧᱮᱞ ᱧᱟᱢᱮᱧᱟ ᱛᱤᱨᱮ ᱩᱱᱠᱩ ᱫᱚ ᱱᱚᱣᱟ ᱫᱷᱟᱹᱨᱛᱤ ᱨᱮᱠᱚ ᱡᱟᱱᱟᱢᱚᱜ᱾ ᱟᱢᱨᱮᱱ ᱵᱤᱴᱤ ᱜᱤᱫᱽᱨᱟᱹ ᱩᱱ ᱦᱤᱞᱳᱜ ᱠᱷᱩᱵ ᱮ ᱧᱮᱞ ᱠᱟᱛᱮ ᱠᱷᱩᱵ ᱮ ᱞᱟᱸᱫᱟᱭᱮᱫᱟ, ᱦᱮᱸ, ᱢᱤᱫ ᱫᱤᱱ ᱫᱚ ᱠᱷᱩᱵ ᱮ ᱨᱟᱜ ᱠᱮᱫᱟ, ᱟᱨ ᱫᱚᱥᱟᱨ ᱦᱤᱞᱳᱜ ᱠᱷᱚᱱ ᱫᱚ ᱠᱷᱩᱵ ᱮ ᱞᱟᱸᱫᱟᱣᱟᱹᱧ ᱠᱟᱱᱟ᱾ ᱦᱮᱸ, ᱯᱟᱹᱦᱤᱞ ᱦᱤᱞᱳᱜ ᱫᱚ ᱡᱟᱹᱱᱤᱡ ᱟᱹᱱᱟᱹᱲᱤ ᱜᱮ ᱧᱮᱞ ᱠᱤᱫᱤᱧ, ᱫᱚᱥᱟᱨ ᱦᱤᱞᱳᱜ ᱠᱷᱚᱱ ᱫᱚ ᱠᱷᱩᱵ ᱮ ᱞᱟᱸᱫᱟᱭᱮᱫᱟ᱾ ᱦᱮᱸ, ᱧᱮᱞ ᱧᱟᱢᱮᱧ ᱠᱟᱱᱟ, ᱞᱟᱸᱫᱟᱭᱮᱫᱟᱭ᱾ ᱵᱟᱭ ᱨᱚᱲ ᱫᱟᱲᱮᱭᱟᱜ ᱠᱟᱱ ᱨᱮᱦᱚᱸ, ᱮᱱ ᱨᱮᱦᱚᱸ ᱪᱮᱫ ᱪᱚ ᱡᱟᱹᱱᱤᱡ ᱵᱷᱤᱛᱨᱤ ᱨᱮ ᱧᱮᱞ ᱧᱟᱢᱮᱧ ᱠᱟᱱᱟ, ᱠᱷᱩᱵ ᱮ ᱠᱩᱥᱤᱜ ᱠᱟᱱᱟ᱾ ᱡᱟᱱᱟᱢᱚᱜ ᱞᱟᱦᱟᱨᱮ ᱧᱮᱞ ᱧᱟᱢ ᱠᱤᱧᱟ? ᱚᱦᱚᱭ ᱧᱮᱞ ᱧᱟᱢ ᱠᱤᱧᱟ᱾ ᱴᱷᱤᱠ ᱱᱚᱜᱼᱚᱭ ᱱᱚᱣᱟ ᱜᱮ ᱯᱨᱚᱵᱷᱩ ᱡᱤᱥᱩ ᱢᱟᱹᱥᱤ ᱢᱮᱱ ᱮᱫᱟ, ᱢᱤᱫᱴᱮᱱ ᱦᱚᱲᱟᱜ ᱡᱤᱣᱤ ᱥᱮᱫ ᱞᱮᱠᱟᱛᱮ ᱡᱟᱱᱟᱢ ᱵᱟᱝ ᱦᱩᱭ ᱞᱮᱱᱠᱷᱟᱱ ᱤᱥᱚᱨᱟᱜ ᱨᱟᱡᱽ ᱫᱚ ᱵᱟᱭ ᱧᱮᱞ ᱧᱟᱢ ᱫᱟᱲᱮᱭᱟᱜᱼᱟ᱾ ᱮᱱᱛᱮ ᱤᱥᱚᱨ ᱫᱚᱭ ᱡᱤᱣᱤ ᱠᱟᱱᱟ᱾ ᱟᱨ ᱟᱵᱚ ᱡᱟᱦᱟᱸᱭ ᱛᱤᱨᱮ ᱡᱤᱣᱤ ᱥᱮᱫ ᱞᱮᱠᱟᱛᱮ ᱵᱚᱱ ᱡᱟᱱᱟᱢᱚᱜ ᱠᱟᱱ, ᱮᱠᱮᱱ ᱩᱱᱠᱩ ᱦᱚᱲ ᱜᱮ ᱤᱥᱚᱨ ᱫᱚᱵᱚᱱ ᱧᱮᱞ ᱧᱟᱢ ᱫᱟᱲᱮᱭᱟᱭᱟ᱾ ᱟᱫᱚ ᱡᱟᱦᱟᱸᱭ ᱚᱱᱮᱧ ᱪᱚᱥᱢᱟᱧ ᱟᱹᱜᱩ ᱟᱠᱟᱫ ᱯᱮ ᱱᱟᱦᱟᱜ, ᱜᱟᱯᱟᱧ ᱮᱢᱟ ᱯᱮᱭᱟ᱾ ᱪᱮᱫ ᱨᱮᱭᱟᱜ ᱪᱚᱥᱢᱟ? ᱵᱤᱥᱣᱟᱹᱥ ᱨᱮᱭᱟᱜ ᱪᱚᱥᱢᱟ᱾ ᱚᱱᱟ ᱜᱟᱯᱟ ᱱᱟᱦᱟᱜ ᱤᱧ ᱮᱢᱟ ᱯᱮᱭᱟ, ᱵᱤᱥᱣᱟᱹᱥ ᱨᱮᱭᱟᱜ ᱪᱚᱥᱢᱟ᱾ ᱚᱱᱟ ᱵᱤᱥᱣᱟᱹᱥ ᱨᱮᱭᱟᱜ ᱪᱚᱥᱢᱟ ᱯᱮ ᱦᱚᱨᱚᱜᱟ, ᱡᱟᱦᱟᱸᱭ ᱡᱤᱣᱤ ᱥᱮᱫ ᱛᱮ ᱵᱟᱯᱮ ᱡᱟᱱᱟᱢ ᱟᱠᱟᱱ, ᱩᱱᱠᱩ ᱫᱚ ᱚᱱᱟ ᱦᱚᱨᱚᱜ ᱠᱟᱛᱮ ᱦᱚᱸ ᱤᱥᱚᱨ ᱫᱚ ᱵᱟᱯᱮ ᱧᱮᱞ ᱧᱟᱢᱮ᱾ ᱢᱮᱱᱠᱷᱟᱱ ᱡᱩᱫᱤ ᱡᱤᱣᱤ ᱥᱮᱫ ᱞᱮᱠᱟ ᱛᱮᱯᱮ ᱡᱟᱱᱟᱢ ᱟᱠᱟᱱ, ᱛᱚᱵᱮ ᱯᱮ ᱦᱚᱨᱚᱜᱟ᱾ ᱪᱚ ᱵᱚᱨᱚᱝ ᱚᱞᱨᱮᱰᱤ ᱟᱯᱮ ᱴᱷᱮᱡ ᱫᱚ ᱪᱚᱥᱢᱟ ᱢᱮᱱᱟᱜ ᱜᱮᱪᱚ ᱪᱮᱫ ᱪᱚ᱾ ᱟᱨ ᱯᱟᱥᱮᱡ ᱤᱧᱤᱧ ᱮᱢᱟ ᱯᱮ, ᱚᱱᱟ ᱫᱚ ᱱᱟᱦᱟᱜ ᱫᱚᱥᱟᱨᱟᱜ ᱪᱚᱥᱢᱟ ᱦᱩᱭᱩᱜᱼᱟ᱾ ᱦᱮᱸ? ᱱᱚᱰᱮ ᱢᱤᱫ ᱵᱟᱨ ᱦᱚᱲᱤᱧ ᱧᱮᱞᱮᱫ ᱯᱮᱭᱟ, ᱚᱞᱨᱮᱰᱤ ᱪᱚᱥᱢᱟ ᱯᱮ ᱦᱚᱨᱚᱜ ᱟᱠᱟᱫᱟ, ᱱᱚᱣᱟᱴᱟᱜ ᱪᱚᱥᱢᱟ᱾ ᱢᱮᱱᱠᱷᱟᱱ ᱦᱩᱭ ᱫᱟᱲᱮᱭᱟᱜᱼᱟ ᱢᱤᱫ ᱵᱟᱨ ᱱᱚᱰᱮ ᱚᱞᱨᱮᱰᱤ ᱢᱮᱱᱟᱜ ᱯᱮᱭᱟ, ᱟᱯᱮ ᱵᱤᱥᱣᱟᱹᱥ ᱨᱮᱭᱟᱜ ᱪᱚᱥᱢᱟ ᱯᱮ ᱦᱚᱨᱚᱜ ᱟᱠᱟᱫᱟ᱾ ᱟᱨ ᱜᱟᱯᱟ ᱱᱟᱦᱟᱜ ᱤᱧ ᱮᱢᱟ ᱯᱮ, ᱚᱱᱟ ᱫᱚ ᱫᱚᱥᱟᱨᱟᱜ ᱪᱚᱥᱢᱟ ᱦᱩᱭᱩᱜᱼᱟ᱾ ᱵᱟᱨᱭᱟ ᱪᱚᱥᱢᱟ ᱛᱟᱦᱮᱱ ᱫᱚ ᱛᱤᱱᱟᱹᱜ ᱢᱚᱡᱽ, ᱦᱮᱸ ᱥᱮ ᱵᱟᱝ? ᱚᱠᱟ ᱱᱚᱣᱟ ᱫᱟᱜ ᱤᱧ ᱦᱚᱨᱚᱜᱟ, ᱚᱠᱟ ᱦᱟᱱᱟᱴᱟᱜ ᱤᱧ ᱦᱚᱨᱚᱜᱟ᱾ ᱦᱩᱭ ᱫᱟᱲᱮᱭᱟᱜᱼᱟ ᱟᱯᱮ ᱠᱚ ᱢᱩᱫᱽᱨᱮ ᱚᱞᱨᱮᱰᱤ ᱵᱤᱥᱣᱟᱹᱥ ᱨᱮᱭᱟᱜ ᱪᱚᱥᱢᱟ ᱯᱮ ᱦᱚᱨᱚᱜ ᱟᱠᱟᱫᱟ, ᱟᱨ ᱤᱥᱚᱨ ᱯᱮ ᱧᱮᱞ ᱧᱟᱢᱮ ᱠᱟᱱᱟ, ᱟᱨ ᱤᱥᱚᱨ ᱥᱚᱸᱜᱮ ᱯᱮ ᱜᱟᱞᱢᱟᱨᱟᱜ ᱠᱟᱱᱟ, ᱟᱨ ᱤᱥᱚᱨᱟᱜ ᱨᱟᱡᱽ ᱯᱮ ᱧᱮᱞ ᱧᱟᱢ ᱫᱟᱲᱮᱭᱟᱜ ᱠᱟᱱᱟ, ᱤᱥᱚᱨ ᱥᱚᱸᱜᱮ ᱯᱮ ᱛᱟᱲᱟᱢᱮᱫ ᱠᱟᱱᱟ, ᱟᱨ ᱤᱥᱚᱨ ᱥᱚᱸᱜᱮ ᱯᱮ ᱦᱩᱞᱟᱹᱥ ᱟᱨ ᱯᱮ ᱨᱟᱹᱥᱠᱟᱹᱜ ᱠᱟᱱᱟ᱾ ᱢᱮᱱᱠᱷᱟᱱ ᱡᱩᱫᱤ ᱡᱟᱦᱟᱸᱭ ᱡᱤᱣᱤ ᱥᱮᱫ ᱞᱮᱠᱟᱛᱮ ᱡᱟᱱᱟᱢ ᱜᱮ ᱵᱟᱯᱮ ᱡᱟᱱᱟᱢ ᱟᱠᱟᱱ, ᱛᱚᱵᱮ ᱟᱯᱮ ᱫᱚ ᱡᱤᱣᱤ ᱥᱮᱫ ᱞᱮᱠᱟᱛᱮ ᱡᱟᱱᱟᱢᱚᱜ ᱦᱩᱭᱩᱜ ᱛᱟᱯᱮᱭᱟ, ᱱᱟᱣᱟ ᱡᱟᱱᱟᱢ ᱦᱟᱛᱟᱣ ᱦᱩᱭᱩᱜ ᱛᱟᱯᱮᱭᱟ᱾ ᱚᱠᱟ ᱫᱚ ᱫᱚᱥᱟᱨ ᱵᱮᱞᱟ ᱨᱮ ᱚᱠᱟ ᱥᱮᱥᱚᱱ ᱵᱚᱱ ᱪᱟᱞᱟᱜ, ᱩᱱᱨᱮ ᱱᱚᱣᱟ ᱵᱚᱱ ᱪᱮᱫᱟ, ᱢᱤᱫᱴᱮᱱ ᱦᱚᱲ ᱫᱚᱥᱟᱨ ᱠᱟᱨᱛᱮ, ᱫᱚᱥᱟᱨ ᱜᱟᱨ ᱛᱮ ᱪᱮᱫ ᱞᱮᱠᱟᱛᱮ ᱡᱟᱱᱟᱢᱚᱜᱼᱟ, ᱱᱟᱣᱟ ᱡᱟᱱᱟᱢ ᱪᱮᱫ ᱞᱮᱠᱟᱛᱮ ᱦᱩᱭᱩᱜ ᱛᱟᱭᱟ, ᱡᱤᱣᱤ ᱥᱮᱫ ᱞᱮᱠᱟᱛᱮ ᱪᱮᱫ ᱞᱮᱠᱟᱛᱮ ᱡᱟᱱᱟᱢᱚᱜᱼᱟ᱾ ᱮᱱᱛᱮ ᱡᱤᱣᱤ ᱥᱮᱫ ᱞᱮᱠᱟᱛᱮ ᱡᱟᱱᱟᱢ ᱜᱮ ᱵᱟᱢ ᱡᱟᱱᱟᱢ ᱟᱠᱟᱱ, ᱛᱚᱵᱮ ᱱᱚᱣᱟ ᱪᱚᱥᱢᱟ ᱫᱚᱢ ᱦᱚᱨᱚᱜ ᱨᱮᱦᱚᱸ ᱵᱟᱢ ᱧᱮᱞ ᱧᱟᱢᱮᱭᱟ ᱤᱥᱚᱨ ᱫᱚ᱾ ᱤᱥᱥᱚᱨ ᱧᱮᱞᱮ ᱞᱟᱹᱜᱤᱫ, ᱤᱥᱥᱚᱨᱟᱜ ᱨᱟᱡᱽ ᱧᱮᱞ ᱞᱟᱹᱜᱤᱫ ᱟᱢ ᱫᱚ ᱡᱤᱣ ᱥᱮᱫ ᱞᱮᱠᱟᱛᱮ ᱡᱟᱱᱟᱢᱚᱜ ᱡᱟᱹᱨᱩᱲ ᱠᱟᱱ ᱛᱟᱢᱟ᱾ ᱟᱨ ᱚᱱᱟ ᱤᱭᱟᱹ ᱛᱮᱜᱮ ᱱᱚᱰᱮ ᱢᱮᱱ ᱮᱫᱟ, ᱢᱟᱱᱣᱟ ᱠᱷᱚᱱ ᱡᱟᱱᱟᱢᱤᱡ ᱫᱚ ᱢᱟᱱᱣᱟ ᱜᱮ, ᱡᱤᱣ ᱠᱷᱚᱱ ᱡᱟᱱᱟᱢᱤᱡ ᱫᱚ ᱡᱤᱣ ᱜᱮ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ